ᱤᱧ ᱜᱮ ᱥᱤᱝᱨᱟᱹᱭ ᱥᱚᱨᱮᱱ ᱯᱟᱦᱴᱟ ᱠᱷᱚᱱ ᱥᱟᱱᱟᱢ ᱠᱚ ᱡᱚᱦᱟᱨ᱾ ᱦᱳᱭ, ᱟᱹᱰᱤ ᱫᱤᱱ ᱱᱚᱝᱠᱟᱱᱟᱜ ᱤᱱᱴᱟᱨᱵᱷᱤᱭᱩ ᱯᱨᱳᱜᱨᱟᱢ ᱠᱚ ᱵᱟᱝ ᱦᱩᱭ ᱠᱟᱱᱟ᱾ ᱟᱫᱚ ᱛᱮᱦᱮᱧ ᱟᱵᱚ ᱛᱟᱞᱟᱨᱮ ᱵᱟᱝᱞᱟᱫᱮᱥ ᱨᱮᱱᱟᱜ ᱨᱟᱡᱽᱥᱟᱦᱤ ᱠᱷᱚᱱᱟᱜ ᱥᱮᱴᱮᱨ ᱟᱠᱟᱱᱟᱭ ᱦᱩᱨᱮᱱ ᱢᱩᱨᱢᱩ ᱵᱚᱭᱦᱟ᱾ ᱟᱫᱚ ᱫᱮᱞᱟᱝ ᱩᱱᱤ ᱥᱟᱞᱟᱜ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱡᱚᱦᱟᱨ ᱜᱮ᱾ ᱦᱮᱸ, ᱡᱚᱦᱟᱨ᱾ ᱛᱚ ᱠᱟᱹᱴᱤᱡ ᱤᱧ ᱵᱟᱲᱟᱭ ᱦᱚᱪᱚ ᱞᱮᱵᱚᱱ ᱜᱮ, ᱚᱱᱠᱟ ᱫᱚ ᱧᱟᱯᱟᱢ ᱫᱚ ᱟᱹᱞᱤᱧ ᱟᱹᱰᱤ ᱢᱚᱴᱟᱢᱩᱴᱤ ᱵᱚᱪᱷᱚᱨ, 2 ᱵᱚᱪᱷᱚᱨ ᱥᱮ 3 ᱵᱚᱪᱷᱚᱨ ᱢᱟᱲᱟᱝ ᱨᱮ᱾ ᱚᱱᱠᱟ 2018 ᱥᱟᱞ ᱨᱮ᱾ 18 ᱨᱮᱵᱚᱱ ᱧᱟᱯᱟᱢ ᱟᱠᱟᱱᱟ᱾ ᱟᱫᱚ ᱧᱟᱯᱟᱢ ᱟᱠᱟᱱ ᱨᱮᱦᱚᱸ, ᱟᱫᱚ ᱛᱮᱦᱮᱧ ᱫᱚ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱢᱟᱱᱮ ᱟᱹᱞᱤᱧ ᱴᱷᱮᱱ ᱦᱚᱸᱠᱤᱱ ᱞᱮᱵᱮᱫ ᱛᱤᱭᱳᱜ ᱠᱮᱜᱼᱟ᱾ ᱟᱨ ᱠᱟᱹᱴᱤᱡ ᱤᱧ ᱵᱟᱰᱟᱭ ᱦᱚᱪᱚ, ᱚᱠᱚᱭ ᱠᱚᱵᱚᱱ ᱵᱟᱰᱟᱭ ᱠᱷᱟᱱ ᱢᱟ ᱱᱟᱯᱟᱭ ᱠᱟᱛᱷᱟ, ᱵᱟᱵᱚᱱ ᱵᱟᱰᱟᱭ ᱠᱷᱟᱱᱤᱧ ᱞᱟᱹᱭ ᱠᱟᱜᱼᱟ᱾ ᱚᱱᱠᱟ ᱫᱚ ᱟᱹᱰᱤ ᱫᱤᱱ ᱞᱟᱦᱟ ᱠᱷᱚᱱᱟᱜ ᱜᱮ ᱟᱵᱚ ᱵᱷᱟᱨᱚᱛ ᱫᱤᱥᱚᱢ ᱛᱮ ᱟᱹᱠᱤᱱ ᱦᱤᱡᱩᱜ ᱥᱮᱱᱚᱜ ᱢᱮᱱᱟᱜ ᱜᱮᱭᱟ᱾ ᱟᱨ ᱚᱱᱟ ᱨᱮᱱᱟᱜ ᱠᱟᱨᱚᱱ ᱦᱩᱭᱩᱜ ᱠᱟᱱᱟ, ᱡᱮᱦᱮᱛᱩ ᱡᱟᱦᱟᱸ ᱛᱤᱱᱟᱹᱜ ᱨᱮᱦᱚᱸ ᱥᱟᱱᱛᱟᱲ ᱨᱮᱭᱟᱜ ᱴᱟᱱ ᱠᱟᱱᱟ, ᱥᱟᱱᱛᱟᱲ ᱠᱟᱱᱟ ᱵᱚᱱ᱾ ᱟᱫᱚ ᱦᱳᱭ, ᱛᱮᱦᱮᱧᱟᱜ ᱱᱚᱣᱟ ᱫᱟᱣ ᱧᱟᱢ ᱟᱠᱟᱱ ᱨᱮ ᱠᱤᱪᱷᱩ ᱜᱟᱱ ᱵᱚᱱ ᱜᱟᱞᱢᱟᱨᱟᱣᱟ᱾ ᱟᱫᱚ ᱱᱟᱥᱮᱱᱟᱜ ᱯᱩᱭᱞᱩᱧ ᱮᱦᱚᱵᱟ ᱟᱹᱵᱤᱱ ᱥᱮᱫ ᱛᱮᱜᱮ᱾ ᱟᱫᱚ ᱪᱮᱫ ᱨᱮᱱᱟᱜ ᱨᱮᱸᱜᱮᱡ ᱛᱮ ᱥᱮ ᱪᱮᱫ ᱨᱮᱱᱟᱜ ᱤᱭᱟᱹᱛᱮ ᱱᱚᱜᱼᱚᱭ ᱡᱮ ᱱᱚᱜᱼᱚ ᱱᱚᱣᱟ ᱢᱚᱱᱮ ᱨᱮ ᱦᱮᱡ ᱟᱠᱟᱱᱟ, ᱵᱟᱝᱟ ᱪᱚᱞᱚ ᱫᱤᱥᱚᱢ ᱵᱚᱱ ᱫᱟᱬᱟᱱᱟ ᱥᱮ ᱵᱷᱟᱨᱚᱛ ᱵᱚᱱ ᱪᱟᱞᱟᱜᱼᱟ, ᱟᱨ ᱱᱚᱣᱟ ᱠᱚᱵᱚᱱ ᱤᱭᱟᱹᱭᱟ, ᱚᱱᱟ ᱠᱟᱹᱴᱤᱡ ᱟᱹᱵᱤᱱᱟᱜ ᱢᱚᱪᱟ ᱠᱷᱚᱱᱟᱜ ᱟᱸᱡᱚᱢ ᱦᱩᱭ ᱠᱟᱱᱟ᱾ ᱟᱨᱦᱚᱸ ᱫᱚᱥᱟᱨ ᱛᱮ ᱡᱚᱛᱚ ᱠᱚᱜᱮ ᱡᱚᱦᱟᱨ᱾ ᱟᱵᱚᱨᱮᱱ ᱢᱟᱨᱟᱝ ᱫᱟᱫᱟ ᱥᱤᱝᱨᱟᱹᱭ ᱥᱚᱨᱮᱱ, ᱩᱱᱤ ᱫᱚ ᱯᱟᱹᱦᱤᱞ 2018 ᱥᱟᱞ ᱨᱮ ᱧᱟᱯᱟᱢ ᱦᱩᱭ ᱞᱮᱱᱟ᱾ ᱛᱚ ᱢᱟᱱᱮ ᱱᱤᱭᱟᱹ ᱫᱚ ᱦᱩᱭᱩᱜ ᱠᱟᱱᱟ ᱢᱮᱫᱽᱱᱤᱯᱩᱨ ᱜᱚᱲᱵᱮᱛᱟ ᱨᱮ᱾ ᱜᱚᱲᱵᱮᱛᱟ ᱨᱮ, ᱦᱮᱸ᱾ ᱟᱫᱚ ᱩᱱ ᱨᱮᱜᱮ ᱟᱥ ᱛᱟᱦᱮᱸ ᱠᱟᱱᱟ ᱡᱮ ᱫᱟᱫᱟ ᱟᱢ ᱧᱟᱯᱟᱢ ᱦᱩᱭᱩᱜᱼᱟ ᱦᱟᱸᱜ, ᱟᱢᱟᱜ ᱚᱲᱟᱜ ᱨᱮ ᱪᱟᱞᱟᱣ ᱦᱩᱭᱩᱜᱼᱟ᱾ ᱵᱟᱝ, ᱫᱟᱫᱟ ᱦᱚᱸ ᱟᱜᱽᱨᱚᱦᱚ ᱛᱟᱦᱮᱸ ᱠᱟᱱᱟ ᱡᱮ ᱦᱤᱡᱩᱜ ᱢᱮ ᱵᱟᱹᱵᱩ ᱟᱞᱮ ᱥᱮᱫ, ᱠᱟᱹᱴᱤᱡ ᱵᱚᱭᱦᱟ ᱦᱤᱥᱟᱹᱵ ᱛᱮ ᱚᱱᱮ ᱱᱮᱣᱛᱟ ᱛᱟᱦᱮᱸ ᱠᱟᱱᱟ᱾ ᱮᱠᱫᱚᱢ, ᱮᱠᱫᱚᱢ᱾ ᱛᱚ ᱟᱥᱚᱞᱮ ᱫᱟᱫᱟ ᱠᱩᱠᱞᱤ ᱢᱮᱱᱮᱫ ᱠᱟᱱ ᱡᱮ ᱤᱧ ᱫᱚ ᱪᱮᱫᱟᱜ ᱵᱟᱝᱞᱟᱫᱮᱥ ᱠᱷᱚᱱ ᱵᱷᱟᱨᱚᱛ ᱦᱤᱡᱩᱜ ᱠᱟᱹᱱᱟᱹᱧ᱾ ᱟᱥᱚᱞᱮ ᱢᱤᱫ ᱥᱚᱢᱚᱭ ᱫᱚ ᱢᱤᱫ ᱵᱷᱟᱨᱚᱛ ᱟᱨ ᱵᱟᱝᱞᱟᱫᱮᱥ ᱫᱚ ᱵᱟᱝ ᱛᱟᱦᱮᱸ ᱠᱟᱱᱟ, ᱢᱤᱫ ᱥᱚᱢᱚᱭ ᱫᱚ ᱟᱵᱚ ᱫᱚ ᱢᱤᱫ ᱜᱮᱵᱚᱱ ᱛᱟᱦᱮᱸ ᱠᱟᱱᱟ, ᱢᱤᱫ ᱵᱩᱠᱟᱹ ᱨᱮᱱ ᱦᱚᱲ ᱠᱟᱱᱟ ᱵᱚᱱ, ᱢᱤᱫ ᱚᱱᱠᱟ ᱵᱚᱱ ᱯᱤᱞᱪᱩ ᱦᱟᱲᱟᱢ, ᱯᱤᱞᱪᱩ ᱵᱩᱲᱦᱤ ᱨᱮᱱ ᱦᱚᱯᱚᱱ ᱠᱟᱱᱟ ᱵᱚᱱ᱾ ᱚᱱᱟ ᱠᱷᱟᱹᱛᱤᱨ ᱛᱮ ᱢᱤᱫᱴᱮᱱ ᱴᱟᱱ ᱢᱟ ᱢᱮᱱᱟᱜ ᱜᱮ, ᱚᱱᱟ ᱠᱷᱟᱹᱛᱤᱨ ᱛᱮ ᱤᱧ ᱢᱟ ᱦᱮᱡ ᱟᱨ ᱥᱟᱱᱛᱟᱞ ᱠᱚ ᱪᱮᱛᱟᱱ ᱨᱮ ᱢᱤᱫᱴᱮᱱ ᱜᱚᱵᱮᱥᱚᱱᱟ ᱞᱮᱠᱟ ᱛᱮᱦᱚᱸ ᱦᱮᱡ, ᱡᱮ ᱵᱟᱰᱟᱭ ᱟᱵᱚ ᱵᱟᱝᱞᱟ ᱫᱤᱥᱚᱢ ᱵᱷᱟᱜᱽ ᱠᱟᱱᱟ, ᱠᱤᱱᱛᱩ ᱯᱨᱚᱫᱮᱥ ᱵᱟᱝᱞᱟ ᱫᱤᱥᱚᱢ ᱨᱮ ᱡᱮᱢᱚᱱ ᱵᱤᱵᱷᱟᱜᱽ ᱦᱤᱥᱟᱹᱵ ᱛᱮ ᱠᱟᱹᱢᱤᱭᱮᱫᱟᱭ᱾ ᱟᱨ ᱤᱱᱰᱤᱭᱟ ᱨᱮᱫᱚ ᱯᱨᱚᱫᱮᱥ ᱢᱮᱱᱟᱜᱼᱟ, ᱵᱤᱵᱷᱤᱱᱱᱚ ᱯᱨᱚᱫᱮᱥ ᱨᱮ ᱵᱤᱵᱷᱤᱱᱱᱚ ᱨᱚᱠᱚᱢ ᱠᱟᱞᱪᱟᱨ ᱢᱮᱱᱟᱜ ᱟᱠᱟᱫᱟ᱾ ᱥᱟᱱᱛᱟᱞ ᱜᱮᱠᱚ ᱠᱤᱱᱛᱩ ᱠᱚ ᱛᱷᱚᱲᱟ ᱜᱟᱱ ᱠᱟᱞᱪᱟᱨ ᱵᱷᱮᱜᱟᱨ ᱧᱚᱜ ᱜᱮᱭᱟ᱾ ᱚᱱᱟ ᱠᱚ ᱪᱮᱫ ᱠᱟ ᱵᱷᱮᱜᱟᱨ ᱜᱮᱭᱟ ᱥᱮ ᱵᱟᱝ ᱵᱷᱮᱜᱟᱨᱟ, ᱪᱮᱫ ᱠᱚ ᱵᱷᱮᱜᱟᱨᱟ, ᱪᱮᱫ ᱠᱚ ᱦᱩᱭᱩᱜ ᱠᱟᱱᱟ, ᱪᱮᱫ ᱠᱚ ᱯᱟᱹᱞ ᱯᱚᱨᱚᱵᱽ ᱦᱩᱭᱩᱜ ᱠᱟᱱᱟ ᱵᱟᱝᱞᱟ ᱫᱤᱥᱚᱢ ᱨᱮ ᱮᱵᱚᱝ ᱵᱷᱟᱨᱚᱛ ᱨᱮ ᱪᱮᱫ ᱠᱚ ᱯᱟᱹᱞ ᱯᱚᱨᱚᱵᱽ ᱠᱚ ᱦᱩᱭᱩᱜ ᱠᱟᱱᱟ, ᱚᱱᱟ ᱠᱚᱦᱚᱸ ᱧᱮᱞ᱾ ᱛᱚ ᱚᱱᱟ ᱠᱚ ᱠᱷᱟᱹᱛᱤᱨ ᱵᱟᱲᱟᱭ ᱛᱮ, ᱢᱟᱱᱮ, ᱟᱭᱢᱟ ᱦᱚᱲ ᱥᱟᱛᱮ, ᱡᱮᱢᱚᱱ ᱫᱟᱫᱟ ᱥᱟᱛᱮ ᱦᱚᱸ, ᱟᱭᱢᱟ ᱳᱭᱮᱥᱴ ᱵᱮᱝᱜᱚᱞ ᱨᱮᱱ ᱫᱟᱫᱟ ᱠᱚ ᱢᱮᱱᱟᱜ ᱠᱚᱣᱟ, ᱡᱮᱢᱚᱱ ᱥᱤᱝᱨᱟᱹᱭ ᱫᱟ ᱢᱮᱱᱟᱭᱟ, ᱦᱟᱱᱛᱮ ᱨᱚᱛᱷᱤᱱ ᱠᱤᱥᱠᱩ ᱢᱮᱱᱟᱭᱟ, ᱨᱚᱵᱤᱱ ᱫᱟ ᱢᱮᱱᱟᱭᱟ, ᱥᱟᱨᱫᱟ ᱯᱨᱚᱥᱟᱫᱽ ᱠᱤᱥᱠᱩ, ᱢᱟᱱᱮ ᱚᱱᱠᱟᱱ ᱟᱭᱢᱟ ᱦᱚᱲ ᱥᱟᱞᱟᱜ ᱧᱮᱯᱮᱞ ᱧᱟᱯᱟᱢ ᱦᱩᱭ ᱠᱟᱱᱟ᱾ ᱦᱮᱸ᱾ ᱛᱚ ᱡᱷᱟᱲᱠᱷᱚᱸᱰ ᱥᱮᱫ ᱦᱚᱸ ᱚᱱᱠᱟ ᱢᱮᱱᱟᱜ ᱠᱚᱣᱟ᱾ ᱛᱟᱨᱯᱚᱨᱮ ᱚᱱᱟ ᱠᱷᱟᱹᱛᱤᱨ ᱜᱮ, ᱢᱟᱱᱮ, ᱵᱤᱵᱷᱤᱱᱱᱚ ᱠᱟᱞᱪᱟᱨ ᱰᱮᱵᱷᱞᱚᱯ ᱪᱮᱫ ᱠᱟᱛᱮ ᱦᱩᱭᱩᱜᱼᱟ, ᱪᱮᱫ ᱠᱟᱛᱮ ᱦᱩᱭᱩᱜᱼᱟ, ᱚᱱᱟ ᱠᱚ ᱠᱟᱹᱴᱤᱡ ᱵᱟᱰᱟᱭ ᱡᱚᱝ ᱨᱮᱭᱟᱜ ᱨᱮᱸᱜᱮᱡ ᱦᱚᱸ ᱢᱮᱱᱟᱜᱼᱟ, ᱟᱨ ᱚᱱᱟ ᱦᱚᱸ ᱞᱟᱹᱠᱛᱤ ᱦᱚᱸ ᱠᱟᱱᱟ, ᱟᱵᱚ ᱥᱚᱢᱟᱡᱽ ᱞᱟᱹᱜᱤᱫ ᱞᱟᱹᱠᱛᱤ ᱦᱚᱸ ᱠᱟᱱᱟ᱾ ᱟᱫᱚ ᱡᱟᱠ ᱜᱮ, ᱱᱚᱣᱟ ᱫᱚ ᱟᱹᱰᱤ ᱥᱟᱨᱦᱟᱣᱟᱱ ᱠᱟᱛᱷᱟ, ᱥᱯᱮᱥᱟᱞᱤ ᱤᱧ ᱯᱟᱦᱴᱟ ᱠᱷᱚᱱᱟᱜ ᱦᱚᱸ, ᱡᱮ ᱱᱚᱜᱼᱚ ᱱᱚᱝᱠᱟᱱᱟᱜ ᱨᱮᱸᱜᱮᱡ ᱠᱷᱟᱹᱛᱤᱨ ᱱᱤᱡᱮᱨᱟᱜ ᱚᱲᱟᱜ ᱥᱚᱝᱥᱟᱨ, ᱟᱹᱛᱩ ᱚᱲᱟᱜ ᱨᱮᱱᱟᱜ ᱜᱷᱮᱸᱜᱟ ᱠᱚ ᱮᱛᱚᱢ ᱦᱚᱴᱚ ᱠᱟᱛᱮ, ᱦᱮᱸ, ᱱᱚᱜᱼᱚᱭ ᱡᱮ ᱱᱚᱛᱮ ᱦᱤᱡᱩᱜ ᱥᱮ ᱵᱟᱨ ᱵᱟᱨ ᱩᱱᱟᱹᱜ ᱢᱟᱨᱟᱝ ᱨᱮᱥᱯᱚᱱᱥᱤᱵᱤᱞᱤᱴᱤ ᱦᱟᱛᱟᱣ ᱠᱟᱛᱮ ᱦᱤᱡᱩᱜ, ᱱᱚᱣᱟ ᱟᱹᱰᱤ ᱥᱟᱨᱦᱟᱣᱟᱱ ᱠᱟᱛᱷᱟ ᱠᱟᱱᱟ᱾ ᱟᱨ ᱱᱚᱣᱟ ᱛᱟᱞᱟᱛᱮ ᱟᱞᱮ ᱦᱚᱸ ᱟᱵᱚ ᱚᱱᱟ ᱵᱟᱝᱞᱟ ᱫᱤᱥᱚᱢ ᱨᱮᱱ ᱦᱚᱲ ᱤᱫᱤ ᱠᱟᱛᱮ ᱟᱹᱰᱤ ᱜᱟᱱ ᱡᱤᱱᱤᱥ ᱵᱟᱰᱟᱭᱚᱜ ᱠᱟᱱᱟ᱾ ᱟᱨ ᱚᱱᱠᱟ ᱜᱮ ᱛᱮᱦᱮᱧ ᱟᱢᱮᱢ ᱦᱤᱡᱩᱜ ᱠᱟᱱ ᱛᱟᱵᱚᱱᱟ, ᱟᱵᱚ ᱠᱷᱚᱱᱟᱜ ᱦᱚᱸ, ᱤᱱᱰᱤᱭᱟ ᱠᱷᱚᱱᱟᱜ ᱦᱚᱸ ᱚᱸᱰᱮ ᱪᱟᱞᱟᱜ ᱫᱚᱨᱠᱟᱨ ᱠᱟᱱᱟ᱾ ᱪᱟᱞᱟᱜ ᱫᱚᱨᱠᱟᱨ ᱠᱟᱱᱟ᱾ ᱦᱮᱸ, ᱟᱞᱮ ᱦᱚᱸᱞᱮ ᱟᱥᱚᱜᱼᱟ ᱡᱮ ᱟᱯᱮ ᱯᱮ ᱵᱟᱝᱞᱟ ᱫᱤᱥᱚᱢ ᱯᱮ ᱥᱚᱦᱚᱨ ᱥᱮᱴᱮᱨᱚᱜᱼᱟ᱾ ᱟᱞᱮ ᱦᱚᱸᱞᱮ ᱞᱟᱹᱭᱟ ᱡᱮᱢᱚᱱ ᱡᱮ ᱟᱞᱮ ᱫᱟᱫᱟ ᱠᱚ ᱵᱟᱝᱞᱟ ᱫᱤᱥᱚᱢ ᱠᱚ ᱦᱮᱡ ᱠᱟᱱᱟ, ᱵᱷᱟᱨᱚᱛ ᱫᱤᱥᱚᱢ ᱠᱚ, ᱟᱞᱮ ᱟᱨ ᱫᱩᱞᱟᱹᱲ ᱴᱟᱜ ᱟᱵᱚ ᱵᱷᱤᱛᱨᱤ ᱨᱮ ᱟᱨᱦᱚᱸ ᱵᱟᱹᱜᱤᱜ ᱛᱟᱵᱚᱱᱟ᱾ ᱟᱨ ᱛᱚᱵᱮ ᱦᱳᱭ, ᱪᱟᱞᱟᱣ ᱟᱠᱟᱱ ᱜᱮᱭᱟ ᱠᱚ, ᱨᱚᱛᱷᱤᱱ ᱵᱟᱹᱵᱩ ᱠᱚᱦᱚᱸ ᱠᱚ ᱥᱮᱱ ᱟᱠᱟᱱᱟ, ᱟᱭᱢᱟ ᱨᱮᱱ ᱟᱵᱚ ᱥᱤᱞᱯᱤ ᱠᱚ ᱥᱮᱱ ᱛᱮ ᱮᱢᱱᱤ ᱥᱚᱢᱟᱡᱽ ᱥᱮᱵᱚᱠ ᱦᱚᱲ ᱠᱚ ᱥᱮᱱ, ᱥᱩᱥᱟᱹᱨᱤᱭᱟᱹ ᱠᱚᱦᱚᱸ ᱠᱚ ᱥᱮᱱ ᱟᱠᱟᱱ ᱜᱮ ᱛᱟᱵᱚᱱᱟ᱾ ᱛᱚ ᱚᱱᱟ ᱠᱚᱱᱴᱤᱱᱤᱭᱩ ᱛᱟᱦᱮᱱ ᱫᱚᱨᱠᱟᱨ, ᱟᱹᱰᱤ ᱱᱟᱯᱟᱭ ᱡᱤᱱᱤᱥ᱾ ᱟᱫᱚ ᱡᱟᱠ ᱜᱮ, ᱱᱚᱣᱟ ᱫᱟᱣ ᱧᱟᱢ ᱟᱠᱟᱱ ᱨᱮ ᱱᱟᱥᱮᱱᱟᱜ ᱥᱚᱨᱴ ᱛᱮ ᱠᱟᱹᱴᱤᱡ ᱵᱟᱰᱟᱭ ᱦᱚᱪᱚ ᱵᱚᱱ ᱢᱮ, ᱟᱵᱚ ᱚᱸᱰᱮᱱ ᱠᱚ ᱦᱚᱲᱟᱜ, ᱢᱟᱱᱮ, ᱱᱤᱛᱚᱜ ᱢᱟ ᱦᱟᱸᱜ, ᱢᱟᱱᱮ, ᱱᱟᱥᱮᱱᱟᱜ ᱫᱚ ᱵᱩᱡᱷᱟᱹᱣ ᱧᱟᱢ ᱟᱠᱟᱫ ᱜᱮᱭᱟ ᱟᱵᱚ ᱤᱱᱰᱤᱭᱟ ᱨᱮᱱ ᱥᱟᱱᱛᱟᱲᱟᱜ ᱥᱴᱮᱴᱟᱥ, ᱢᱟᱱᱮ, ᱥᱤᱪᱩᱭᱮᱥᱚᱱ ᱪᱮᱫ ᱠᱟᱱᱟ, ᱵᱟᱝᱞᱟᱫᱮᱥ ᱪᱮᱫ ᱠᱟᱱᱟ, ᱚᱱᱟ ᱦᱤᱥᱟᱹᱵ ᱛᱮ ᱵᱟᱝᱞᱟᱫᱮᱥ ᱨᱮᱱ ᱦᱚᱲᱟᱜ ᱠᱟᱹᱴᱤᱡ ᱛᱟᱞᱟᱝ ᱠᱷᱟᱴᱚ ᱢᱟᱪᱷᱟᱛᱮ ᱞᱟᱹᱭ ᱛᱟᱵᱚᱱ, ᱚᱸᱰᱮᱱᱟᱜ ᱦᱚᱲᱟᱜ ᱥᱴᱨᱟᱠᱪᱟᱨ ᱪᱮᱫ ᱞᱮᱠᱟ ᱢᱮᱱᱟᱜ ᱵᱚᱱᱟ, ᱱᱟᱥᱮᱱᱟᱜ ᱟᱸᱡᱚᱢ ᱥᱟᱱᱟ ᱠᱚᱣᱟ ᱟᱵᱚᱨᱮᱱ ᱦᱚᱲ᱾ ᱟᱥᱚᱞᱮ ᱱᱚᱝᱠᱟ ᱢᱮᱱᱟᱜᱼᱟ ᱡᱮ ᱥᱟᱱᱛᱟᱲ ᱵᱟᱝᱞᱟ ᱫᱤᱥᱚᱢ ᱨᱮᱱ ᱟᱹᱰᱤ ᱵᱟᱹᱲᱤᱡ ᱢᱮᱱᱟᱜ ᱠᱚᱣᱟ, ᱛᱟ ᱵᱟᱝ, ᱟᱹᱰᱤ ᱱᱟᱯᱟᱭ ᱜᱮ ᱢᱮᱱᱟᱜ ᱞᱮᱭᱟ᱾ ᱠᱤᱱᱛᱩ ᱟᱞᱮ ᱫᱚ ᱦᱩᱭᱩᱜ ᱠᱟᱱᱟ ᱥᱟᱱᱛᱟᱞ ᱵᱟᱨ ᱵᱷᱟᱜᱽ ᱛᱮ ᱚᱱᱠᱟ ᱵᱤᱵᱷᱚᱠᱛᱚ ᱦᱩᱭᱩᱜ ᱠᱟᱱᱟ᱾ ᱥᱟᱱᱛᱟᱞ ᱠᱤᱪᱷᱩ ᱫᱷᱚᱨᱚᱢ ᱯᱚᱨᱤᱵᱚᱨᱛᱚᱱ ᱠᱟᱛᱮ ᱠᱷᱨᱤᱥᱴᱟᱱ ᱥᱮᱫ ᱦᱩᱭ ᱪᱟᱞᱟᱣ ᱠᱟᱱᱟᱞᱮ᱾ ᱠᱤᱱᱛᱩ ᱩᱱᱠᱩ ᱡᱮ ᱵᱟᱦᱟ ᱵᱟᱠᱚ ᱯᱟᱞᱚᱱ ᱫᱟ, ᱵᱟᱝ, ᱵᱟᱦᱟ ᱫᱚ ᱚᱱᱱᱚ ᱵᱷᱟᱵᱮ ᱠᱚ ᱯᱟᱞᱚᱱ ᱫᱟᱠᱚ ᱢᱮᱱ ᱦᱚᱪᱚᱭᱮᱫᱟ᱾ ᱩᱱᱠᱩ ᱫᱚ ᱯᱟᱥᱠᱟ ᱨᱮᱠᱚ ᱵᱟᱦᱟᱜ ᱠᱟᱱᱟ᱾ ᱟᱫᱚ ᱟᱞᱮ ᱢᱮᱱᱫᱟ ᱪᱟᱥ ᱨᱮ ᱯᱟᱥᱠᱟ ᱫᱚ ᱵᱟᱝ, ᱵᱟᱦᱟ ᱨᱮᱫᱚ ᱵᱟᱦᱟᱜ ᱯᱮ, ᱥᱚᱦᱨᱟᱭ ᱫᱚ ᱥᱚᱦᱨᱟᱭᱚᱜ ᱯᱮ᱾ ᱠᱤᱱᱛᱩ ᱚᱱᱟ ᱫᱚᱞᱮ, ᱩᱱᱠᱩ ᱢᱚᱱ ᱢᱟᱭᱤᱱᱰ ᱫᱚ ᱴᱷᱤᱠ ᱜᱮᱭᱟ, ᱵᱷᱮᱜᱟᱨ ᱫᱚ ᱵᱟᱝ᱾ ᱠᱤᱱᱛᱩ ᱟᱞᱮ ᱦᱚᱸ ᱚᱱᱟ ᱦᱚᱸ ᱟᱹᱰᱤ ᱢᱚᱡᱽ ᱠᱟᱛᱷᱟ ᱡᱮ ᱩᱱᱠᱩᱣᱟᱜ ᱢᱚᱱ ᱢᱟᱭᱤᱱᱰ ᱫᱚ ᱴᱷᱤᱠ ᱜᱮᱭᱟ᱾ ᱥᱟᱱᱛᱟᱞ ᱢᱚᱱᱳᱵᱷᱟᱵ ᱢᱮᱱᱟᱜᱼᱟ, ᱩᱱᱠᱩᱣᱟᱜ ᱯᱩᱨᱟᱹ ᱟᱞᱮ ᱠᱷᱨᱤᱥᱴᱟᱱ ᱠᱟᱱ ᱨᱮᱦᱚᱸ ᱞᱮ ᱥᱟᱱᱛᱟᱞ ᱨᱮᱱᱟᱜ ᱢᱤᱫᱴᱮᱡ ᱞᱟᱭᱼᱞᱟᱠᱪᱟᱨ ᱵᱟ ᱚᱱᱟ ᱠᱚᱦᱚᱸ ᱠᱚ ᱢᱟᱱᱟᱣ ᱜᱮᱭᱟ ᱠᱚ᱾ ᱢᱟᱱᱟᱣ ᱜᱮᱭᱟ ᱠᱚ᱾ ᱠᱤᱱᱛᱩ ᱚᱱᱟ ᱵᱷᱮᱜᱟᱨ᱾ ᱚᱱᱟ ᱪᱷᱟᱲᱟ ᱛᱮ, ᱢᱟᱱᱮ, ᱤᱧ ᱡᱟᱦᱟᱸ ᱢᱮᱱᱤᱧ ᱠᱷᱚᱡᱮᱜᱼᱟ, ᱚᱸᱰᱮ ᱥᱚᱨᱠᱟᱨ ᱥᱟᱞᱟᱜ, ᱢᱟᱱᱮ, ᱪᱮᱫ ᱞᱮᱠᱟ, ᱢᱟᱱᱮ, ᱡᱟᱦᱟᱱᱟᱜ ᱠᱚ ᱯᱷᱮᱥᱤᱞᱤᱴᱤ ᱠᱚ ᱛᱤᱱᱟᱹᱜ ᱵᱚᱱ ᱧᱟᱢᱮᱜᱼᱟ, ᱱᱚᱜᱼᱚ ᱱᱟ ᱠᱚ ᱠᱟᱹᱴᱤᱡ ᱵᱟᱝ, ᱟᱞᱮ ᱛᱚ ᱥᱟᱱᱛᱟᱞ ᱡᱩᱫᱤᱢ ᱢᱮᱱ ᱠᱷᱟᱡ ᱡᱮ ᱨᱟᱡᱽᱱᱤᱛᱤᱠ ᱵᱷᱟᱵᱮ ᱫᱚ ᱚᱱᱠᱟ ᱫᱚ ᱟᱹᱰᱤ ᱟᱸᱴ ᱡᱚᱯᱲᱟᱣ ᱫᱚ ᱵᱟᱹᱱᱩᱜ ᱞᱮᱭᱟ᱾ ᱥᱚᱝᱜᱚᱴᱷᱚᱱ ᱢᱮᱱᱟᱜ ᱠᱟᱫᱟ, ᱟᱭᱢᱟ ᱥᱚᱝᱜᱚᱴᱷᱚᱱ ᱥᱟᱛᱮ, ᱟᱭᱢᱟ ᱥᱚᱝᱜᱚᱴᱷᱚᱱ ᱢᱮᱱᱟᱜᱼᱟ, ᱟᱹᱫᱤᱵᱟᱹᱥᱤ ᱥᱚᱝᱜᱚᱴᱷᱚᱱ ᱠᱚ ᱢᱮᱱᱟᱜ ᱠᱟᱫᱟ᱾ ᱠᱤᱱᱛᱩ ᱟᱢ ᱡᱮ ᱥᱚᱨᱠᱟᱨ ᱥᱟᱛᱮ ᱯᱟᱨᱞᱟᱢᱮᱱᱴ ᱢᱮᱢᱵᱟᱨ ᱡᱮᱴᱟ ᱚᱸᱰᱮ ᱥᱚᱨᱟᱥᱚᱨᱤ ᱚᱱᱟ ᱫᱚ ᱱᱟᱦᱟᱜ ᱚᱱᱟ ᱯᱟᱨᱞᱟᱢᱮᱱᱴ ᱢᱮᱢᱵᱟᱨ ᱱᱤᱛᱚᱜ ᱯᱚᱨᱡᱚᱱᱛᱚ ᱵᱟᱹᱱᱩᱜ ᱠᱚᱣᱟ᱾ ᱱᱤᱭᱟᱹ ᱞᱟᱦᱟᱨᱮ 57 ᱥᱟᱞᱮ ᱯᱟᱠᱤᱥᱛᱟᱱ ᱡᱚᱠᱷᱚᱱ ᱛᱟᱦᱮᱸ ᱠᱟᱱ, ᱯᱟᱠᱤᱥᱛᱟᱱ, ᱦᱤᱱᱫᱩᱥᱛᱟᱱ ᱯᱟᱠᱤᱥᱛᱟᱱ ᱡᱚᱠᱷᱚᱱ ᱛᱟᱦᱮᱸ ᱠᱟᱱᱟ, ᱦᱮᱸ᱾ ᱯᱚᱨᱮ, ᱚᱱᱟ ᱯᱚᱨᱮ 47 ᱯᱚᱨᱮ 57 ᱨᱮ ᱡᱚᱠᱷᱚᱱ ᱯᱟᱠᱤᱥᱛᱟᱱ ᱟᱨ ᱵᱟᱝᱞᱟᱫᱮᱥ ᱢᱤᱫ ᱜᱮ ᱛᱟᱦᱮᱸ ᱠᱟᱱᱟ, ᱯᱟᱠᱤᱥᱛᱟᱱ ᱟᱢᱚᱞ ᱨᱮ, ᱛᱚᱠᱷᱚᱱ ᱥᱟᱵᱮᱠ MLA ᱟᱞᱮ ᱨᱮᱱ ᱥᱟᱜᱽᱨᱟᱢ ᱢᱟᱹᱡᱷᱤ ᱦᱟᱸᱥᱫᱟ, ᱟᱪᱪᱷᱟ, ᱟᱪᱪᱷᱟ᱾ ᱩᱱᱤ MLA ᱛᱟᱦᱮᱸ ᱠᱟᱱᱟ᱾ ᱵᱟᱦ, ᱛᱚ ᱚᱱᱟ ᱥᱚᱢᱚᱭ ᱨᱮ? ᱚᱱᱟ ᱥᱚᱢᱚᱭ ᱨᱮ᱾ ᱦᱮᱸ᱾ ᱛᱟᱨᱯᱚᱨᱮ ᱩᱱᱤ ᱜᱮ ᱟᱞᱮ ᱨᱮᱱ ᱯᱟᱹᱦᱤᱞ ᱟᱨ ᱱᱤᱛᱚᱜ ᱯᱚᱨᱡᱚᱱᱛᱚ ᱢᱩᱪᱟᱹᱫ, ᱱᱤᱛᱚᱜ 57 ᱠᱷᱚᱱ᱾ ᱟᱪᱪᱷᱟ, ᱟᱪᱪᱷᱟ, ᱟᱪᱪᱷᱟ᱾ ᱛᱚ ᱟᱞᱮ ᱦᱚᱸᱞᱮ ᱟᱥᱚᱜᱼᱟ ᱡᱮ ᱟᱞᱮ ᱨᱟᱡᱽᱱᱤᱛᱤ ᱨᱮᱠᱚ ᱪᱟᱞᱟᱜᱼᱟ, ᱡᱮ ᱢᱤᱫᱴᱮᱡ ᱥᱟᱭᱤᱱ ᱟᱠᱚ᱾ ᱛᱚ ᱟᱥᱚᱞᱮ ᱟᱞᱮ ᱨᱮᱱ ᱠᱚ ᱵᱟᱠᱚ ᱦᱟᱛᱟᱣᱮᱫ ᱠᱚᱣᱟ, ᱥᱮ ᱟᱞᱮ ᱨᱮᱱ ᱵᱟᱠᱚ ᱪᱟᱞᱟᱣ ᱫᱟᱲᱮᱭᱟᱜ ᱠᱟᱱᱟ ᱯᱚᱡᱤᱥᱚᱱ ᱨᱮ᱾ ᱦᱮᱸ᱾ ᱟᱨ ᱢᱟᱥᱮ ᱵᱷᱮᱫᱟᱵᱷᱮᱫ ᱫᱚ ᱫᱚᱞᱟᱫᱚᱞᱤ ᱠᱟᱨᱚᱱ ᱛᱮ, ᱥᱮ ᱤᱧ ᱪᱟᱞᱟᱣ ᱞᱮᱱ ᱠᱷᱟᱡ ᱵᱟ ᱯᱚᱡᱤᱥᱚᱱ, ᱟᱨᱦᱚᱸ ᱢᱤᱫᱴᱮᱱ, ᱟᱨᱦᱚᱸ ᱵᱮᱯᱟᱨ ᱢᱮᱱᱟᱜᱼᱟ, ᱴᱟᱠᱟ ᱦᱚᱸ ᱛᱚ ᱫᱚᱨᱠᱟᱨ ᱢᱮᱱᱟᱜᱼᱟ, ᱰᱤᱯᱮᱱᱰᱮᱱᱴ ᱢᱮᱱᱟᱜᱼᱟ᱾ ᱚᱱᱟ ᱠᱚ ᱛᱟᱭᱚᱢ ᱛᱮ ᱦᱚᱸᱞᱮ ᱛᱷᱚᱲᱟ ᱠᱚᱞᱮ ᱱᱟᱦᱟᱪᱟᱨ ᱧᱚᱜ ᱜᱮᱭᱟ᱾ ᱟᱪᱪᱷᱟ, ᱟᱪᱪᱷᱟ᱾ ᱟᱨ ᱢᱤᱫᱴᱟᱝ ᱠᱟᱛᱷᱟ ᱵᱟᱲᱟᱭ ᱥᱟᱱᱟᱧ ᱠᱟᱱᱟ, ᱚᱸᱰᱮ ᱢᱟᱱᱮ ᱯᱩᱨᱟᱹ ᱚᱞ, ᱯᱩᱨᱟᱹ ᱵᱟᱝᱞᱟᱫᱮᱥ ᱵᱷᱤᱛᱤᱨ ᱨᱮ ᱚᱱᱠᱟ ᱢᱟ ᱢᱮᱡᱚᱨᱤᱴᱤ ᱢᱟ ᱯᱟᱞᱮ ᱱᱚᱰᱮ ᱨᱟᱡᱽᱥᱟᱦᱤ ᱨᱮ ᱟᱨ ᱱᱚᱛᱮ ᱫᱤᱱᱟᱡᱽᱯᱩᱨ ᱟᱨ ᱠᱤᱪᱷᱩ ᱜᱟᱱ ᱰᱤᱥᱴᱨᱤᱠᱴ ᱨᱮ ᱢᱮᱱᱟᱜ ᱵᱚᱱᱟ᱾ ᱟᱫᱚ ᱠᱷᱟᱱ ᱢᱚᱴᱟᱢᱩᱴᱤ ᱟᱹᱵᱤᱱᱟᱜ ᱵᱟᱰᱟᱭ ᱛᱮ ᱡᱟᱦᱟᱸ ᱛᱤᱱᱟᱹᱜ ᱜᱮ ᱫᱟᱬᱟ ᱟᱠᱟᱱ, ᱚᱸᱰᱮ ᱚᱱᱠᱟ ᱠᱮᱴᱮᱡ ᱠᱤᱥᱟᱹᱬ ᱦᱚᱲ ᱠᱚ ᱟᱵᱚᱨᱮᱱ ᱛᱤᱱᱟᱹᱜ ᱪᱮᱫ ᱞᱮᱠᱟ? ᱠᱤᱥᱟᱹᱬ ᱦᱚᱲ ᱢᱮᱱᱟᱜ ᱠᱚᱣᱟ, ᱯᱚᱨᱡᱟᱯᱛᱚ ᱠᱤᱥᱟᱹᱬ ᱦᱚᱲ ᱢᱮᱱᱟᱜ ᱠᱚᱣᱟ᱾ ᱦᱮᱸ᱾ ᱠᱷᱮᱛ ᱠᱷᱚᱞᱟ 100 ᱵᱤᱜᱷᱟᱹ ᱪᱮᱛᱟᱱ ᱦᱚᱸ ᱥᱟᱱᱛᱟᱞᱟᱜ ᱢᱮᱱᱟᱜ ᱛᱟᱠᱚᱣᱟ ᱱᱤᱛᱚᱜ ᱦᱚᱸ᱾ 100 ᱵᱤᱜᱷᱟᱹ, ᱟᱨ ᱥᱚᱨᱠᱟᱨᱮ ᱮᱢ ᱠᱟᱫᱟ ᱡᱮ 100 ᱵᱤᱜᱷᱟᱹ ᱞᱟᱛᱟᱨ ᱫᱚᱦᱚᱭ ᱞᱟᱜᱟᱜᱼᱟ ᱠᱷᱮᱛ, ᱠᱤᱱᱛᱩ 100 ᱵᱤᱜᱷᱟᱹ ᱞᱤᱢᱤᱴ ᱥᱮᱱ ᱨᱮ ᱢᱮᱱᱟᱜ ᱠᱚᱣᱟ, ᱦᱚᱭᱛᱳ ᱵᱟ ᱜᱤᱫᱽᱨᱟᱹᱭ ᱵᱷᱟᱜᱽ ᱠᱟᱣᱫᱮᱭᱟ, ᱚᱱᱠᱟᱱ ᱠᱚ ᱢᱮᱱᱟᱜ ᱠᱚᱣᱟ, ᱠᱤᱥᱟᱹᱬ ᱦᱚᱲ ᱢᱮᱱᱟᱜ ᱠᱚᱣᱟ᱾ ᱪᱟᱹᱠᱨᱤ ᱵᱟᱹᱠᱨᱤ ᱦᱚᱸ ᱦᱚᱲ ᱢᱮᱱᱟᱜ ᱠᱚᱣᱟ, ᱠᱤᱱᱛᱩ ᱚᱠᱚᱭ ᱠᱚ ᱞᱟᱦᱟᱣ ᱠᱟᱱᱟ, ᱟᱞᱮ ᱨᱮᱱ ᱢᱟᱨᱟᱝᱵᱟ ᱛᱟᱞᱟᱵᱟ ᱦᱚᱯᱚᱱ ᱠᱚ, ᱚᱠᱚᱭ ᱠᱚ ᱪᱟᱹᱠᱨᱤ ᱠᱚ ᱪᱟᱵᱟᱭᱮᱫ ᱠᱟᱱ, ᱩᱱᱠᱩ ᱛᱷᱚᱲᱟ ᱟᱞᱮ ᱥᱮᱫ ᱠᱚ ᱛᱚᱠᱷᱚᱱ ᱠᱚ ᱢᱟᱱᱮ ᱠᱚ ᱢᱮᱫ ᱞᱩᱛᱩᱨ ᱠᱚ ᱞᱮᱠᱷᱟᱱ, ᱛᱟᱦᱞᱮ ᱠᱷᱟᱡ ᱟᱨᱦᱚᱸ ᱯᱟᱥᱮᱡ ᱞᱟᱦᱟ ᱠᱚᱜᱼᱟ ᱠᱚ ᱥᱟᱱᱛᱟᱞ ᱠᱚ᱾ ᱛᱚ ᱠᱚᱭᱚᱜ ᱠᱟᱜ ᱜᱮᱭᱟ ᱠᱚ, ᱵᱟᱝ ᱫᱚ ᱵᱟᱝ, ᱠᱤᱱᱛᱩ ᱚᱱᱟ ᱯᱚᱨᱡᱟᱯᱛᱚ ᱯᱚᱨᱤᱢᱟᱱᱮ ᱚᱱᱟ ᱧᱮᱞ ᱠᱚ ᱵᱟᱝ ᱦᱩᱭ ᱠᱟᱱᱟ᱾ ᱚ, ᱢᱟᱱᱮ ᱟᱹᱰᱤ ᱜᱟᱱ ᱠᱷᱮᱛᱨᱮ ᱱᱚᱝᱠᱟ ᱧᱮᱞ ᱠᱚᱣᱟ, ᱡᱟᱦᱟᱸᱭ ᱞᱟᱦᱟ ᱟᱠᱟᱱ ᱠᱷᱟᱱ ᱩᱱᱤ ᱫᱚ ᱟᱫᱚ ᱠᱷᱩᱵ ᱡᱟᱹᱥᱛᱤ ᱱᱚᱰᱮ ᱵᱟᱭ ᱠᱟᱱᱮᱠᱴ ᱫᱟᱲᱮᱭᱟᱜ ᱠᱟᱱᱟ, ᱠᱟᱱᱮᱠᱴ ᱥᱮ, ᱚᱱᱟ ᱟᱹᱛᱩ ᱫᱤᱥᱚᱢ ᱥᱮᱫ ᱫᱚ ᱵᱟᱭ ᱠᱟᱱᱮᱠᱴᱚᱜ ᱠᱟᱱᱟ᱾ ᱚᱱᱟ ᱫᱚ ᱧᱮᱞᱚᱜ ᱠᱟᱱ ᱜᱮᱭᱟ, ᱟᱹᱰᱤ ᱜᱟᱱ ᱱᱚᱰᱮ ᱦᱚᱸ ᱠᱚᱢ ᱵᱮᱥᱤ ᱚᱱᱠᱟ ᱧᱮᱞᱚᱜ ᱜᱮᱭᱟ᱾ ᱟᱪᱪᱷᱟ, ᱚᱱᱟ ᱢᱤᱫᱴᱟᱝ ᱮᱴᱠᱮᱴᱚᱬᱮ᱾ ᱪᱮᱫᱟᱜ ᱱᱚᱣᱟ ᱫᱚ ᱠᱩᱠᱞᱤ ᱨᱮᱭᱟᱜ ᱫᱚ, ᱠᱟᱨᱚᱱ ᱟᱵᱚ ᱚᱸᱰᱮᱱᱟᱜ ᱚᱵᱚᱥᱛᱷᱟᱱ ᱵᱟᱰᱟᱭᱚᱜᱼᱟ, ᱛᱤᱱᱟᱹᱜ ᱟᱵᱚ ᱯᱷᱤᱱᱮᱱᱥᱤᱭᱟᱞᱤ ᱛᱤᱱᱟᱹᱜ ᱵᱚᱱ ᱞᱟᱦᱟ ᱟᱠᱟᱱᱟ᱾ ᱛᱚᱵᱮ ᱱᱚᱣᱟ ᱴᱩᱠᱩ ᱵᱟᱰᱟᱭᱮᱱᱟ, ᱦᱟᱥᱟ ᱡᱩᱢᱤ ᱥᱮᱱ ᱛᱮᱫᱚ ᱵᱷᱟᱹᱜᱤ ᱜᱮ ᱠᱮᱴᱮᱡ ᱢᱮᱱᱟᱜ ᱵᱚᱱᱟ᱾ ᱢᱟᱱᱮ ᱚᱠᱚᱭᱟᱜ ᱦᱟᱥᱟ ᱵᱟᱹᱱᱩᱜᱼᱟ, 10 ᱠᱟᱴᱷᱟ, 5 ᱠᱟᱴᱷᱟ, ᱚᱱᱠᱟᱱ ᱦᱚᱲ ᱫᱚ ᱵᱟᱹᱱᱩᱜ ᱠᱚᱣᱟ᱾ ᱠᱤᱱᱛᱩ ᱢᱮᱱᱟᱜ ᱛᱟᱠᱚ ᱜᱮᱭᱟ᱾ ᱟᱨ ᱵᱟᱝᱞᱟ ᱫᱤᱥᱚᱢ ᱢᱟᱛᱚ ᱟᱥᱚᱞᱮ ᱢᱟᱪᱮ ᱵᱷᱟᱛᱮ ᱵᱟঙᱟᱞᱤ, ᱵᱟᱝᱞᱟ ᱛᱮᱠᱚ ᱢᱮᱱ ᱞᱮᱠᱟ᱾ ᱞᱟᱹᱭ ᱠᱟᱛᱷᱟ, ᱦᱮᱸ᱾ ᱢᱟᱱᱮ ᱚᱱᱟ ᱫᱚ ᱯᱮ ᱵᱮᱞᱟ ᱫᱟᱠᱟ ᱡᱚᱢ ᱠᱟᱛᱮ ᱠᱚ ᱛᱟᱦᱮᱱᱟ, ᱚᱱᱠᱟ ᱢᱮᱱᱟᱜᱼᱟ᱾ ᱚᱱᱠᱟ ᱮᱴᱠᱮᱴᱚᱬᱮ ᱨᱮᱫᱚ ᱚᱱᱠᱟ ᱫᱚ ᱢᱟᱱᱮ ᱪᱟᱥᱵᱟᱫ ᱦᱩᱭᱩᱜᱼᱟ, ᱯᱮᱭᱟ ᱪᱟᱥᱵᱟᱫ ᱱᱤᱛᱚᱜ ᱮᱠᱵᱟᱨᱮ ᱢᱟᱱᱮ 12 ᱢᱟᱥ ᱜᱮ ᱱᱤᱛᱚᱜ ᱪᱟᱥᱵᱟᱫ᱾ ᱪᱟᱥᱵᱟᱥ ᱥᱮᱫ ᱛᱮᱫᱚ ᱢᱟᱱᱮ ᱚᱵᱷᱟᱵ ᱫᱚ ᱵᱟᱹᱪᱩᱜ ᱟᱹᱱᱤᱡ, ᱢᱟᱱᱮ ᱦᱚᱲ ᱫᱚ ᱨᱮᱸᱜᱮᱡ ᱛᱮᱫᱚ ᱵᱟᱠᱚ ᱛᱟᱦᱮᱱᱟ, ᱢᱟᱱᱮ ᱵᱷᱟᱹᱜᱤ ᱜᱮ ᱡᱚᱢ ᱧᱩ ᱠᱟᱛᱮ ᱠᱚ ᱛᱟᱦᱮᱱ ᱠᱟᱱᱟ᱾ ᱟᱨ ᱚᱱᱟ ᱠᱷᱚᱱᱟᱜ ᱡᱟᱦᱟᱸ ᱵᱤᱱ ᱵᱟᱲᱟᱭᱮᱱᱟ ᱡᱮ ᱚᱨᱛᱷᱚᱱᱳᱭᱛᱤᱠ ᱚᱱᱟ ᱞᱮᱵᱮᱞ ᱨᱮ ᱡᱟᱦᱟᱸ ᱢᱟᱱᱮ ᱮᱠᱫᱚᱢ ᱡᱟᱭᱜᱟ ᱢᱚᱛᱚ ᱦᱤᱡᱩᱜ ᱞᱮᱠᱟ ᱚᱱᱟ ᱵᱟᱝ ᱦᱩᱭᱩᱜ ᱠᱟᱱᱟ᱾ ᱟᱪᱪᱷᱟ, ᱵᱤᱡᱽᱱᱮᱥ ᱥᱮᱫ ᱨᱮᱭᱟᱜ ᱪᱮᱫ ᱟᱹᱵᱤᱱᱟᱜ ᱢᱟᱭᱤᱱᱰ? ᱱᱤᱛᱚᱜ ᱠᱷᱚᱱ 10 ᱵᱚᱪᱷᱚᱨ ᱡᱩᱫᱤ ᱛᱟᱭᱚᱢ ᱥᱮᱫ ᱪᱟᱞᱟᱣ ᱞᱮᱱᱠᱷᱟᱱ, ᱛᱚᱠᱷᱚᱱ ᱫᱚ ᱵᱤᱡᱽᱱᱮᱥ ᱢᱟᱭᱤᱱᱰ ᱨᱮᱫᱚ ᱵᱟᱝ ᱛᱟᱦᱮᱱᱟ ᱛᱟᱠᱚᱣᱟ᱾ ᱟᱪᱪᱷᱟ, ᱟᱪᱪᱷᱟ᱾ ᱤᱫᱟᱱᱤᱝ ᱡᱮ ᱵᱤᱡᱽᱱᱮᱥ ᱢᱟᱭᱤᱱᱰ ᱥᱮᱫ ᱠᱚ ᱪᱟᱞᱟᱜ ᱠᱟᱱᱟ, ᱠᱤᱱᱛᱩ ᱚᱱᱠᱟ ᱢᱟᱱᱮ ᱥᱚᱦᱚᱨ ᱢᱩᱠᱷᱤ ᱫᱚ, ᱥᱚᱦᱚᱨ ᱛᱟᱞᱟ ᱨᱮᱜᱮ ᱢᱤᱫᱴᱮᱱ ᱢᱟᱨᱟᱝ ᱦᱩᱭᱩᱜ ᱠᱟᱱᱟ, ᱵᱤᱡᱽᱱᱮᱥ᱾ ᱮᱱᱴᱟᱨᱯᱨᱮᱱᱤᱭᱚᱨᱥᱤᱯ ᱵᱟᱠᱷᱟᱱ ᱡᱟᱦᱟᱱᱟᱜ ᱚᱱᱠᱟᱱᱟᱜ ᱥᱮᱬᱟ ᱧᱚᱜᱟᱜ ᱫᱚ ᱵᱟᱝ ᱦᱩᱭᱩᱜ ᱠᱟᱱᱟ᱾ ᱥᱮᱬᱟ ᱫᱚ ᱵᱟᱝ ᱦᱩᱭᱩᱜ ᱠᱟᱱᱟ᱾ ᱢᱟᱱᱮ ᱠᱷᱟᱴᱚ ᱠᱷᱟᱴᱚ ᱛᱮ ᱠᱤᱪᱷᱩ ᱠᱚ ᱪᱮᱥᱴᱟᱭᱮᱫᱟ ᱟᱨᱠᱤ᱾ ᱡᱟᱜᱮ ᱟᱫᱚ ᱱᱚᱣᱟ ᱵᱷᱤᱰᱤᱭᱳ ᱛᱟᱞᱟᱛᱮ ᱡᱟᱦᱟᱸᱭ ᱠᱚ ᱚᱱᱠᱟᱱᱟᱜ ᱠᱩᱠᱢᱩ ᱠᱚ ᱢᱮᱱᱟᱜᱼᱟ, ᱵᱟᱝᱞᱟᱫᱮᱥ ᱨᱮᱱ ᱟᱵᱚᱨᱮᱱ ᱵᱚᱭᱦᱟ ᱠᱚ, ᱪᱚᱞᱚ ᱞᱟᱦᱟ ᱫᱟᱲᱮᱭᱟᱜᱼᱟ ᱵᱚᱱ, ᱠᱟᱨᱚᱱ ᱚᱱᱟ ᱵᱟᱹᱪᱩᱜ ᱟᱹᱱᱤᱡ, ᱚᱱᱟ ᱠᱚᱦᱚᱸ ᱚᱱᱟ ᱥᱮᱫ ᱛᱮᱦᱚᱸ ᱞᱟᱦᱟᱜ ᱫᱚᱨᱠᱟᱨ᱾ ᱟᱨ ᱢᱤᱫᱴᱟᱝ ᱥᱚᱢᱟᱡᱽ ᱞᱟᱦᱟ ᱞᱟᱹᱜᱤᱫ ᱛᱮᱠᱷᱟᱱ ᱡᱷᱚᱛᱚ ᱞᱮᱠᱟ ᱛᱮᱜᱮ ᱞᱟᱦᱟᱜ ᱫᱚᱨᱠᱟᱨ, ᱵᱟᱝ ᱥᱮ? ᱟᱹᱰᱤ ᱵᱷᱟᱹᱜᱤ ᱠᱟᱛᱷᱟ᱾ ᱟᱨ ᱢᱤᱫᱴᱟᱝ ᱡᱤᱱᱤᱥ ᱵᱟᱲᱟᱭ ᱥᱟᱱᱟᱧ ᱠᱟᱱᱟ, ᱥᱯᱳᱨᱴᱥ ᱥᱮᱫ ᱛᱮ ᱛᱤᱱᱟᱹᱜ ᱪᱮᱫ ᱞᱮᱠᱟ ᱟᱵᱚᱨᱮᱱ ᱡᱟᱦᱟᱸᱭ ᱜᱤᱫᱽᱨᱟᱹ ᱠᱚ ᱮᱪᱤᱵᱷ ᱟᱠᱟᱫᱼᱟ? ᱢᱟᱱᱮ ᱤᱧ ᱫᱚ ᱱᱤᱭᱟᱹ ᱫᱚ ᱦᱚᱲ ᱵᱟᱹᱲᱤᱡ ᱠᱚ ᱢᱚᱱᱮ ᱨᱮᱦᱚᱸ ᱤᱧ ᱫᱚ ᱱᱚᱝᱠᱟ ᱜᱤᱧ ᱵᱮᱠᱠᱷᱟᱭᱟ ᱡᱮ ᱟᱵᱚ ᱥᱟᱱᱛᱟᱞ ᱠᱚ ᱵᱟᱝᱞᱟ ᱫᱤᱥᱚᱢ ᱨᱮᱱ ᱵᱟ ᱟᱹᱫᱤᱵᱟᱹᱥᱤ ᱜᱤᱫᱽᱨᱟᱹ ᱠᱚ ᱥᱯᱳᱨᱴᱥ ᱥᱮᱫ ᱠᱚ ᱞᱟᱦᱟᱜ ᱠᱟᱱᱟ, ᱜᱟᱛᱮᱜ ᱠᱟᱱᱟ ᱠᱚ, ᱯᱷᱩᱴᱵᱚᱞ ᱠᱚ ᱜᱟᱛᱮᱜ ᱠᱟᱱᱟ, ᱠᱤᱱᱛᱩ ᱵᱟᱠᱚ ᱢᱮᱱᱟ ᱡᱮ ᱰᱚᱢ ᱞᱮᱠᱟ, ᱰᱚᱢ ᱡᱮᱢᱚᱱ ᱰᱷᱚᱞ ᱠᱚ ᱨᱩᱭᱟ, ᱛᱮᱦᱮᱧ ᱱᱚᱰᱮ ᱵᱟᱯᱞᱟᱭᱮᱱᱟ, ᱛᱮᱦᱮᱧ ᱰᱷᱚᱞᱮ ᱨᱩ ᱠᱮᱫᱟ, ᱜᱟᱯᱟ ᱫᱚ ᱦᱟᱱᱟ ᱟᱨ ᱢᱤᱫ ᱴᱚᱞᱟ ᱨᱮ ᱱᱮᱣᱛᱟ ᱜᱤᱨᱟᱹ ᱢᱮᱱᱟᱜ ᱛᱟᱭᱟ, ᱚᱸᱰᱮ ᱨᱩᱭᱫᱟ᱾ ᱢᱟᱱᱮ ᱩᱱᱠᱩᱣᱟᱜ ᱡᱮ ᱥᱚᱨᱤᱨ ᱨᱮ ᱢᱤᱫᱴᱮᱡ ᱡᱚᱛᱱᱚᱭ ᱫᱟᱠᱚ, ᱢᱟᱱᱮ ᱠᱷᱟᱹᱴᱱᱤ ᱡᱟᱹᱥᱛᱤᱜ ᱠᱟᱱᱟ, ᱦᱚᱲᱢᱚ ᱵᱟᱝ ᱡᱚᱛᱱᱚᱜ ᱠᱟᱱᱟ᱾ ᱵᱟᱝ ᱡᱚᱛᱱᱚᱜ ᱠᱟᱱᱟ᱾ ᱢᱟᱱᱮ ᱮᱠ ᱠᱟᱛᱷᱟ ᱩᱱᱠᱩ ᱡᱮ ᱯᱮᱥᱟ ᱦᱤᱥᱟᱹᱵ ᱛᱮᱠᱚ ᱦᱟᱛᱟᱣᱟ, ᱚᱱᱟ ᱫᱚ ᱵᱟᱠᱚ ᱦᱟᱛᱟᱣᱟ᱾ ᱟᱪᱪᱷᱟ, ᱜᱟᱛᱮᱜ ᱞᱟᱹᱜᱤᱫ ᱠᱚ ᱜᱟᱛᱮᱜ ᱠᱟᱱᱟ᱾ ᱢᱟᱱᱮ ᱥᱤᱥᱴᱮᱢᱮᱴᱤᱠ ᱛᱮᱫᱚ ᱵᱟᱝᱠᱚ ᱪᱮᱫᱚᱜ ᱠᱟᱱᱟ ᱥᱮ ᱚᱱᱟ ᱥᱮᱫ ᱛᱮ ᱵᱟᱠᱚ ᱞᱟᱦᱟᱜ ᱠᱟᱱᱟ᱾ ᱵᱟᱠᱚ ᱞᱟᱦᱟᱜ ᱠᱟᱱᱟ᱾ ᱵᱟᱝ, ᱱᱚᱣᱟ ᱢᱤᱫᱴᱟᱝ ᱟᱹᱰᱤ ᱞᱟᱹᱠᱛᱤ᱾ ᱟᱪᱪᱷᱟ, ᱚᱱᱟ ᱨᱮᱭᱟᱜ ᱦᱚᱸ ᱯᱟᱞᱮ ᱟᱹᱰᱤ ᱜᱟᱱ ᱠᱟᱨᱚᱱ ᱢᱮᱱᱟᱜᱼᱟ᱾ ᱯᱟᱞᱮ ᱚᱸᱰᱮ ᱚᱱᱠᱟᱱᱟᱜ, ᱪᱮᱫ ᱠᱚ ᱢᱮᱛᱟᱜᱼᱟ, ᱥᱯᱳᱨᱴᱥ ᱨᱮ, ᱦᱳᱭ, ᱢᱟᱱᱮ ᱤᱭᱟᱹ ᱵᱟᱹᱪᱩᱜ ᱟᱹᱱᱤᱡ, ᱮᱠᱟᱰᱮᱢᱤ ᱵᱟᱹᱪᱩᱜ ᱟᱹᱱᱤᱡ᱾ ᱮᱠᱟᱰᱮᱢᱤ ᱵᱟᱹᱱᱩᱜ ᱠᱟᱫᱟ᱾ ᱢᱟᱱᱮ ᱱᱤᱡᱮ ᱱᱤᱡᱮ ᱛᱮᱜᱮ᱾ ᱦᱮᱸ, ᱮᱠᱟᱰᱮᱢᱤ ᱨᱮᱠᱚ ᱯᱨᱚᱥᱤᱠᱠᱷᱚᱱᱚᱜ ᱠᱟᱱᱟ, ᱠᱤᱱᱛᱩ ᱛᱤᱱᱟᱹᱜ ᱫᱤᱱ? ᱦᱚᱭᱛᱳ ᱵᱟ ᱚᱸᱰᱮ ᱯᱨᱚᱥᱤᱠᱠᱷᱚᱱ ᱜᱟᱯᱟ ᱢᱮᱱᱟᱜ ᱛᱟᱭᱟ, ᱢᱤᱫᱴᱮᱡ ᱟᱹᱰᱤ ᱢᱚᱡᱽ, ᱢᱤᱫᱴᱮᱡ ᱜᱟᱯᱟ ᱢᱤᱫᱴᱮᱡ ᱴᱨᱮᱱᱤᱝ ᱨᱮ ᱡᱚᱯᱲᱟᱣ ᱞᱟᱹᱜᱤᱫ ᱥᱟᱨᱮ ᱦᱤᱡᱩᱜᱼᱟ ᱦᱚᱭᱛᱳ ᱵᱟ᱾ ᱩᱱ ᱥᱚᱢᱚᱭ ᱜᱮ ᱟᱛᱳ ᱨᱮ ᱢᱤᱫᱴᱮᱡ ᱮᱱᱮᱡ ᱦᱩᱭᱩᱜ ᱠᱟᱱᱟ᱾ ᱟᱪᱪᱷᱟ, ᱟᱪᱪᱷᱟ, ᱚᱱᱛᱮ ᱯᱨᱟᱭᱳᱨᱤᱴᱤ ᱮᱢᱟᱜ ᱠᱟᱱᱟ᱾ ᱯᱨᱟᱭᱳᱨᱤᱴᱤ ᱛᱚᱠᱷᱚᱱ ᱫᱚ ᱟᱛᱳ ᱥᱮᱫ ᱪᱟᱞᱟᱜ ᱠᱟᱱᱟ᱾ ᱛᱚᱠᱷᱚᱱ ᱚᱱᱮ ᱟᱭᱟᱜ ᱡᱮ ᱢᱤᱫᱴᱮᱡ ᱯᱨᱮᱠᱴᱤᱥ ᱞᱟᱜᱟᱜ, ᱚᱱᱟ ᱚᱸᱰᱮ ᱯᱨᱮᱠᱴᱤᱥ ᱮ ᱱᱚᱣᱟ ᱫᱚ ᱟᱵᱚ ᱱᱚᱰᱮ ᱦᱚᱸ ᱧᱮᱞᱚᱜ ᱜᱮᱭᱟ᱾ ᱡᱟᱦᱟᱸ ᱛᱤᱱᱟᱹᱜ ᱨᱮ ᱟᱹᱛᱩ ᱨᱮᱫᱚ ᱨᱟᱹᱥᱠᱟᱹ ᱰᱷᱮᱨᱟ᱾ ᱨᱟᱹᱥᱠᱟᱹ ᱰᱷᱮᱨᱟ, ᱦᱳᱭ᱾ ᱜᱮᱭᱟ᱾ ᱚᱸᱰᱮ ᱫᱚ ᱦᱚᱭᱛᱳ ᱯᱨᱟᱭᱤᱡᱽ ᱢᱮᱨᱚᱢ ᱜᱮ, ᱥᱤᱢ ᱜᱮ ᱛᱟᱦᱮᱱ, ᱡᱟᱦᱟᱱᱤᱡ ᱜᱮ ᱛᱟᱦᱮᱱ, ᱚᱱᱠᱟ ᱨᱟᱹᱥᱠᱟᱹ ᱰᱷᱮᱨᱟ᱾ ᱨᱟᱹᱥᱠᱟᱹ ᱰᱷᱮᱨᱟ᱾ ᱟᱫᱚ ᱥᱯᱳᱨᱴᱥ ᱛᱮ ᱡᱮ ᱪᱮᱛᱟᱱ ᱥᱮᱫ ᱪᱟᱞᱟᱣ ᱞᱟᱹᱜᱤᱫ ᱛᱮᱫᱚ ᱚᱸᱰᱮ, ᱚᱱᱟ ᱞᱟᱹᱜᱤᱫ ᱛᱮᱫᱚ ᱵᱟᱫᱷᱟ ᱛᱮᱭᱟᱨᱚᱜ ᱠᱟᱱᱟ᱾ ᱵᱟᱫᱷᱟ ᱛᱮᱭᱟᱨᱚᱜ ᱠᱟᱱᱟ᱾ ᱦᱚᱲᱢᱚ ᱪᱮᱛᱟᱱ ᱨᱮ ᱦᱟᱛ ᱡᱟᱹᱥᱛᱤ ᱟᱨᱦᱚᱸ ᱵᱤᱥᱚᱭ ᱢᱮᱱᱟᱜᱼᱟ, ᱥᱯᱳᱨᱴᱥ ᱨᱮ ᱡᱩᱫᱤ ᱵᱷᱟᱞᱤ ᱥᱟᱭᱤᱱ ᱠᱮᱫᱟ, ᱥᱟᱭᱤᱱ ᱞᱮᱠᱷᱟᱱ ᱫᱚ ᱪᱮᱫ ᱠᱟᱱᱟ ᱪᱮᱫ, ᱛᱚᱠᱷᱚᱱ ᱟᱨᱦᱚᱸ ᱯᱚᱡᱤᱥᱚᱱ ᱨᱮ ᱵᱟᱪᱷᱟᱣ ᱞᱟᱹᱜᱤᱫ ᱡᱚᱠᱷᱚᱱ ᱩᱱᱠᱩ ᱫᱚ ᱦᱩᱭᱩᱜ ᱠᱟᱱᱟ ᱫᱤᱠᱩ ᱯᱩᱥᱤ ᱥᱮᱫ ᱠᱚ ᱡᱚᱛᱚ ᱠᱚ ᱛᱟᱦᱮᱱ, ᱰᱤᱯᱮᱱᱰ ᱦᱩᱭᱩᱜ ᱠᱟᱱᱟ ᱚᱸᱰᱮ ᱜᱮ᱾ ᱰᱤᱯᱮᱱᱰᱚᱜ ᱠᱟᱱᱟ᱾ ᱛᱚᱠᱷᱚᱱ ᱟᱠᱚ ᱯᱚᱡᱤᱥᱚᱱ ᱨᱮ ᱵᱟᱠᱚ ᱪᱟᱞᱟᱜ ᱠᱟᱱ ᱠᱷᱟᱱ ᱫᱚ ᱢᱚᱱ ᱵᱟᱹᱲᱤᱡᱚᱜ ᱠᱟᱱ ᱛᱟᱠᱚᱣᱟ᱾ ᱦᱮᱸ, ᱦᱮᱸ, ᱱᱚᱝᱠᱟ ᱦᱩᱭ ᱠᱟᱱᱟ ᱱᱤᱭᱟᱹ ᱞᱟᱦᱟ ᱢᱟᱲᱟᱝ ᱨᱮ ᱦᱩᱭ ᱵᱟᱲᱟ᱾ ᱢᱟᱱᱮ ᱥᱯᱳᱨᱴᱥ ᱮ ᱪᱟᱞᱟᱣ ᱮᱱᱟ, ᱚᱸᱰᱮ ᱵᱷᱟᱹᱜᱤ ᱯᱟᱨᱯᱷᱚᱨᱢ ᱮᱫ ᱨᱮᱦᱚᱸ ᱡᱟᱭᱜᱟ ᱫᱚ ᱵᱟᱭ ᱧᱟᱢᱮᱫᱼᱟ᱾ ᱱᱚᱜᱼᱚ ᱱᱚᱣᱟ ᱠᱚ ᱛᱟᱦᱮᱱ ᱠᱟᱱᱟ᱾ ᱟᱪᱪᱷᱟ, ᱟᱪᱪᱷᱟ᱾ ᱮᱰᱩᱠᱮᱥᱚᱱ ᱞᱮᱵᱮᱞ ᱨᱮ ᱟᱵᱚᱨᱮᱱ ᱜᱤᱫᱽᱨᱟᱹ ᱪᱮᱫ ᱞᱮᱠᱟ, ᱛᱤᱱᱟᱹᱜ ᱜᱟᱱ ᱢᱟᱱᱮ ᱵᱷᱟᱹᱜᱤ ᱧᱚᱜ ᱚᱞᱚᱜ ᱯᱟᱲᱦᱟᱣ ᱠᱚ ᱜᱤᱫᱽᱨᱟᱹ ᱠᱚ ᱛᱤᱱᱟᱹᱜ ᱜᱟᱱ ᱪᱮᱫ ᱞᱮᱠᱟ ᱢᱮᱱᱟᱜ ᱠᱚ ᱛᱟᱵᱚᱱᱟ? ᱟᱥᱚᱞᱮ ᱵᱟᱝᱞᱟ ᱫᱤᱥᱚᱢ ᱨᱮ ᱡᱩᱫᱤ ᱢᱮᱱᱠᱷᱟᱱ ᱚᱞᱚᱜ ᱯᱟᱲᱦᱟᱜ ᱫᱚ ᱦᱩᱭᱩᱜ ᱠᱟᱱᱟ ᱱᱤᱛᱚᱜ ᱠᱷᱚᱡ 10 ᱵᱚᱪᱷᱚᱨ ᱞᱟᱦᱟ ᱵᱟ 15 ᱵᱚᱪᱷᱚᱨ ᱞᱟᱦᱟ ᱫᱚ ᱟᱹᱰᱤ ᱠᱚᱢ ᱠᱚ ᱛᱟᱦᱮᱸ ᱠᱟᱱᱟ᱾ ᱟᱛᱳ ᱨᱮᱱ MA ᱯᱟᱥ ᱵᱟ ᱰᱤᱜᱽᱨᱤ ᱯᱟᱥ ᱜᱤᱫᱽᱨᱟᱹ ᱵᱟᱠᱚ ᱛᱟᱦᱮᱸ ᱠᱟᱱᱟ᱾ ᱱᱤᱛᱚᱜ ᱫᱚ ᱯᱨᱚᱛᱤᱴᱤ ᱟᱛᱳ ᱨᱮ MA ᱯᱟᱥ ᱵᱟ ᱰᱤᱜᱽᱨᱤ ᱯᱟᱥ ᱚᱱᱠᱟᱱ ᱜᱤᱫᱽᱨᱟᱹ ᱢᱮᱱᱟᱜ ᱠᱚᱣᱟ᱾ ᱱᱚᱣᱟ ᱫᱚ ᱛᱤᱱᱟᱹᱜ ᱵᱚᱪᱷᱚᱨ ᱠᱷᱚᱱᱟᱜ? ᱱᱤᱭᱟᱹ ᱫᱚ ᱜᱚᱛᱚ 10 ᱵᱚᱪᱷᱚᱨ ᱵᱷᱤᱛᱨᱤ ᱨᱮ, ᱦᱮᱸ᱾ ᱵᱷᱤᱛᱨᱤ ᱨᱮ᱾ ᱟᱪᱪᱷᱟ, ᱠᱤᱱᱛᱩ ᱟᱪᱪᱷᱟ᱾ ᱚᱱᱟ ᱢᱟᱲᱟᱝ ᱨᱮᱫᱚ ᱠᱤᱱᱛᱩ ᱢᱤᱫᱴᱮᱡ ᱟᱛᱳ ᱨᱮ SSC ᱯᱟᱥ ᱠᱟᱫᱟ, ᱚᱱᱠᱟᱱ ᱟᱛᱳ ᱥᱮᱸᱫᱽᱨᱟ ᱛᱮ ᱦᱚᱭᱛᱳ ᱵᱟ ᱧᱟᱢᱚᱜ ᱟᱠᱚ ᱥᱮ ᱵᱟᱠᱚ ᱧᱟᱢᱚᱜᱼᱟ, ᱟᱹᱰᱤ ᱨᱮᱭᱟᱨ ᱚᱱᱠᱟ ᱛᱟᱦᱮᱸ ᱠᱟᱱᱟ᱾ ᱠᱤᱱᱛᱩ ᱱᱤᱛᱚᱜ ᱫᱚ ᱯᱨᱚᱛᱤᱴᱤ ᱟᱛᱳ ᱨᱮ ᱚᱱᱠᱟ ᱢᱤᱫᱴᱮᱡ ᱥᱤᱠᱠᱷᱤᱛᱚ ᱨᱮᱱᱟᱜ ᱢᱚᱱᱳᱵᱷᱟᱵ ᱛᱮᱭᱟᱨ ᱟᱠᱟᱱᱟ, ᱛᱮᱭᱟᱨ ᱟᱠᱟᱱᱟ᱾ ᱡᱮᱢᱚᱱ ᱥᱠᱩᱞ ᱠᱚ ᱪᱟᱞᱟᱜ ᱠᱟᱱᱟ, ᱜᱤᱫᱽᱨᱟᱹ ᱠᱚ ᱯᱟᱲᱦᱟᱜ ᱠᱟᱱᱟ᱾ ᱵᱟᱝ, ᱵᱟᱝ᱾ ᱟᱨ ᱟᱫᱚᱢ ᱠᱚᱫᱚ ᱚᱠᱚᱭ ᱦᱚᱭᱛᱳ ᱵᱟ ᱠᱤᱪᱷᱩ ᱜᱟᱱ ᱚᱞᱚᱜ ᱯᱟᱲᱦᱟᱣ ᱠᱟᱫᱟᱭ, ᱪᱟᱹᱠᱨᱤᱭ ᱫᱟᱭ, ᱟᱫᱚ ᱩᱱᱤ ᱫᱚ ᱥᱚᱦᱚᱨ ᱢᱩᱠᱷᱤ ᱦᱮᱡ ᱮᱱᱟ, ᱡᱮ ᱟᱡᱨᱮᱱ ᱜᱤᱫᱽᱨᱟᱹ ᱟᱡ ᱡᱟᱭ ᱯᱟᱲᱦᱟᱣ ᱟᱠᱟᱱ ᱵᱟ ᱟᱡ ᱡᱟᱭ ᱪᱟᱹᱠᱨᱤ ᱠᱟᱱ, ᱚᱱᱟ ᱠᱷᱚᱡ ᱛᱮ ᱜᱤᱫᱽᱨᱟᱹ ᱠᱚ ᱢᱚᱡᱽ ᱠᱚ ᱯᱟᱲᱦᱟᱣ ᱦᱚᱪᱚ ᱠᱚᱣᱟ, ᱦᱳᱥᱴᱮᱞ ᱢᱩᱠᱷᱤ ᱠᱟᱱᱟ ᱠᱚ, ᱥᱚᱦᱚᱨ ᱢᱩᱠᱷᱤ ᱠᱟᱱᱟ ᱠᱚ ᱜᱤᱫᱽᱨᱟᱹ᱾ ᱟᱪᱪᱷᱟ, ᱟᱪᱪᱷᱟ, ᱟᱪᱪᱷᱟ᱾ ᱞᱟᱦᱟ ᱛᱮᱫᱚ ᱚᱱᱠᱟ ᱪᱤᱠᱟᱛᱤᱧ ᱯᱟᱲᱦᱟᱣ ᱦᱚᱪᱚ ᱜᱮᱭᱟ ᱥᱮ ᱵᱟᱹᱧ, ᱢᱟᱱᱮ ᱯᱚᱭᱥᱟ ᱢᱮᱱᱟᱜ ᱛᱟᱭᱟ ᱠᱤᱱᱛᱩ ᱟᱭᱟᱜ ᱥᱤᱥᱴᱮᱢᱮᱴᱤᱠ ᱵᱷᱟᱵᱮ ᱪᱤᱠᱟᱛᱮ ᱜᱤᱫᱽᱨᱟᱹ ᱵᱟᱭ ᱵᱟᱰᱟᱭ ᱛᱟᱦᱮᱸ᱾ ᱚᱱᱠᱟ ᱵᱟᱝ ᱛᱟᱦᱮᱸ ᱠᱟᱱᱟ᱾ ᱱᱚᱛᱮᱱᱟᱜ ᱡᱟᱦᱟᱸ ᱯᱷᱮᱥᱴᱤᱵᱷᱟᱞ, ᱟᱵᱚᱣᱟᱜ ᱢᱟᱱᱮ ᱥᱟᱱᱛᱟᱞᱤ ᱡᱟᱦᱟᱸ ᱯᱚᱨᱚᱵᱽ ᱠᱚ, ᱯᱚᱨᱚᱵᱽ᱾ ᱥᱮ ᱚᱱᱛᱮᱱᱟᱜ ᱢᱟᱱᱮ ᱪᱮᱫ ᱪᱮᱫ ᱰᱤᱯᱷᱟᱨᱮᱱᱥ ᱥᱮ ᱪᱮᱫ ᱪᱮᱫ ᱵᱩᱜᱤ, ᱢᱟᱱᱮ ᱦᱳᱭ, ᱪᱮᱫ ᱪᱮᱫ ᱢᱟᱱᱮ ᱦᱟᱦᱟᱲᱟ ᱡᱤᱱᱤᱥ ᱠᱚᱵᱤᱱ ᱧᱟᱢ ᱟᱠᱟᱫ ᱥᱮ ᱪᱮᱫ ᱪᱮᱫ ᱠᱚ ᱩᱯᱚᱞᱚᱵᱽᱫᱷᱤ ᱠᱟᱱᱟ ᱠᱟᱹᱴᱤᱡ ᱛᱟᱞᱟᱝ ᱱᱚᱣᱟ ᱥᱟᱵᱡᱮᱠᱴ ᱤᱫᱤ ᱠᱟᱛᱮ ᱜᱟᱞᱢᱟᱨᱟᱣ᱾ ᱢᱟᱱᱮ ᱦᱟᱦᱟᱲᱟ ᱫᱚ ᱦᱟᱦᱟᱲᱟ ᱜᱮ, ᱠᱟᱨᱚᱱ ᱵᱟᱝᱞᱟ ᱫᱤᱥᱚᱢ ᱠᱷᱚᱡ ᱡᱚᱠᱷᱚᱱ ᱵᱷᱟᱨᱚᱛ ᱤᱧ ᱦᱤᱡᱩᱜ, ᱛᱚᱠᱷᱚᱱ ᱫᱚᱧ ᱢᱮᱱᱟ ᱡᱮ ᱡᱚᱛᱚ ᱜᱮ ᱯᱟᱥᱮᱡ ᱢᱤᱫ ᱜᱮᱭᱟ, ᱡᱚᱛᱚ ᱜᱮ ᱠᱟᱞᱪᱟᱨ ᱢᱤᱫ ᱠᱟᱱ ᱜᱮᱭᱟ, ᱫᱷᱚᱨᱚᱢ ᱠᱚᱨᱚᱢ ᱚᱱᱠᱟ ᱢᱤᱫ ᱜᱮᱭᱟ᱾ ᱠᱤᱱᱛᱩ ᱥᱟᱱᱛᱟᱲᱟᱜ ᱡᱮ ᱵᱟᱦᱟ ᱥᱚᱨᱦᱟᱭ ᱪᱷᱟᱲᱟ ᱟᱨᱦᱚᱸ ᱠᱤᱪᱷᱩ ᱯᱟᱹᱞ ᱯᱚᱨᱚᱵᱽ ᱢᱮᱱᱟᱜ ᱠᱟᱫᱟ, ᱚᱱᱟ ᱠᱚᱫᱚ ᱵᱟᱲᱟᱭ ᱵᱟᱝ ᱛᱟᱦᱮᱸ ᱠᱟᱱᱟ᱾ ᱥᱚᱦᱨᱟᱭ ᱡᱮᱢᱚᱱ ᱵᱟᱝᱞᱟᱫᱮᱥ ᱨᱮᱠᱚ ᱠᱚᱨᱟᱣ ᱦᱩᱭᱩᱜ ᱠᱟᱱᱟ ᱰᱤᱥᱮᱢᱵᱚᱨ ᱥᱮ ᱢᱟᱨᱪ, ᱩᱱ ᱥᱚᱢᱚᱭ ᱫᱚ ᱦᱩᱭᱩᱜ ᱠᱟᱱᱟ ᱯᱷᱟᱹᱜᱩᱱ ᱵᱚᱸᱜᱟ ᱨᱮ ᱫᱚ ᱵᱟᱦᱟ᱾ ᱴᱷᱤᱠ ᱚᱱᱟ ᱯᱚᱨᱮ ᱡᱮ ᱯᱷᱟᱹᱜᱩᱱ ᱵᱚᱸᱜᱟ ᱯᱚᱨᱮ ᱵᱟ ᱯᱷᱟᱹᱜᱩᱱ ᱥᱮᱫ ᱜᱮ, ᱯᱷᱟᱹᱜᱩᱱ ᱢᱟᱥ ᱨᱮᱜᱮ ᱠᱚ ᱢᱟᱜ ᱢᱚᱬᱮ ᱦᱩᱭᱩᱜᱼᱟ, ᱱᱤᱭᱟᱹ ᱫᱚ ᱠᱤᱱᱛᱩ ᱤᱧ ᱦᱚᱸ ᱵᱟᱝ ᱵᱟᱲᱟᱭ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱵᱟᱝᱞᱟ ᱫᱤᱥᱚᱢ ᱨᱮᱫᱚ ᱢᱟᱜ ᱢᱚᱬᱮ ᱫᱚ ᱪᱮᱫ ᱠᱟᱱᱟ ᱱᱤᱭᱟᱹ ᱫᱚ ᱵᱟᱠᱚ ᱵᱟᱲᱟᱭ ᱠᱟᱱ ᱛᱟᱦᱮᱸᱱᱟ᱾ 2018 ᱥᱟᱞ ᱨᱮ ᱤᱧ ᱡᱚᱠᱷᱚᱱ ᱢᱮᱫᱽᱱᱤᱯᱩᱨ ᱤᱧ ᱦᱮᱡ ᱮᱱᱟ, ᱩᱱ ᱨᱮᱠᱚ ᱢᱤᱛᱟᱹᱧ ᱠᱟᱱᱟ ᱢᱟᱜ ᱢᱚᱬᱮ ᱦᱩᱭᱩᱜᱼᱟ᱾ ᱢᱮᱱᱫᱟ ᱢᱟᱜ ᱢᱚᱬᱮ ᱫᱚ ᱪᱮᱫ ᱠᱟᱱᱟ? ᱤᱧᱟᱹᱜ ᱟᱹᱰᱤ ᱠᱩᱠᱞᱤ ᱛᱟᱦᱮᱸ ᱠᱟᱱᱟ᱾ ᱛᱚ ᱚᱱᱮ ᱢᱟᱜ ᱢᱚᱬᱮ ᱡᱮ ᱟᱵᱚ ᱥᱟᱱᱛᱟᱲ ᱨᱮᱱᱟᱜ ᱢᱤᱫᱴᱮᱡ ᱵᱚᱸᱜᱟ ᱵᱤᱥᱥᱟᱹᱥ ᱪᱮᱫ ᱠᱟ ᱡᱤᱱᱤᱥ ᱠᱟᱱᱟ, ᱟᱵᱚᱨᱮᱱ ᱵᱚᱸᱜᱟ ᱢᱮᱱᱟᱜ ᱠᱚᱣᱟ ᱥᱮ ᱵᱟᱝ, ᱚᱱᱟ ᱫᱚ ᱡᱚᱞᱚᱱᱛᱚ ᱵᱷᱟᱵᱮ, ᱢᱟᱱᱮ ᱧᱮᱞ ᱧᱟᱢ ᱠᱚᱣᱟ, ᱢᱮᱫ ᱛᱮᱢ ᱧᱮᱞ ᱧᱟᱢ ᱠᱚᱣᱟ, ᱢᱮᱫ ᱛᱮ ᱨᱚᱲ ᱟᱢᱟ ᱠᱚ, ᱠᱤᱱᱛᱩ ᱚᱫৃশ্য, ᱟᱵᱚ ᱨᱮᱠᱚ ᱡᱟᱯᱟᱲᱚᱜᱼᱟ᱾ ᱚᱱᱟ ᱢᱤᱫᱴᱮᱡ ᱧᱮᱞ ᱦᱩᱭ ᱠᱟᱱᱟ, ᱠᱤᱱᱛᱩ ᱯᱟᱹᱛᱭᱟᱹᱣ ᱦᱩᱭ ᱠᱟᱱᱟ ᱡᱮ ᱥᱟᱱᱛᱟᱲᱟᱜ ᱢᱟᱨᱟᱝ ᱵᱩᱨᱩ ᱡᱮ ᱦᱚᱲ ᱥᱟᱛᱮ ᱨᱚᱯᱚᱲᱟ ᱟᱭᱟᱜ ᱪᱤᱱᱛᱮ, ᱚᱱᱟ ᱫᱚ ᱩᱱ ᱨᱮᱜᱮ ᱧᱮᱞ ᱦᱩᱭ ᱠᱟᱱᱟ᱾ ᱚᱱᱟ ᱯᱟᱹᱛᱭᱟᱹᱣ ᱟᱨᱦᱚᱸ, ᱟᱪᱪᱷᱟ, ᱟᱪᱪᱷᱟ᱾ ᱥᱟᱱᱛᱟᱲ ᱯᱟᱹᱛᱭᱟᱹᱣ ᱟᱨᱦᱚᱸ ᱟᱨᱦᱚᱸ ᱜᱟᱹᱦᱤᱨ ᱥᱟᱺᱦᱤᱡ ᱵᱟᱹᱭᱥᱟᱹᱣ ᱠᱟᱱᱟ᱾ ᱛᱚ ᱚᱱᱟ ᱥᱚᱦᱨᱟᱭ ᱪᱷᱟᱲᱟ ᱦᱚᱸ ᱢᱟᱜ ᱢᱚᱬᱮ, ᱡᱟᱱᱛᱷᱟᱲ ᱠᱚ ᱚᱱᱟ ᱢᱟ ᱢᱮᱱᱟᱜ ᱜᱮᱠᱚ ᱠᱚᱨᱟᱣᱟ ᱵᱟᱝᱞᱟ ᱫᱤᱥᱚᱢ ᱨᱮ, ᱠᱤᱱᱛᱩ ᱢᱟᱜ ᱢᱚᱬᱮ ᱛᱮᱫᱚ ᱵᱟᱝᱞᱟ ᱫᱤᱥᱚᱢ ᱫᱚ ᱵᱟᱝ ᱦᱩᱭᱩᱜᱼᱟ᱾ ᱟᱪᱪᱷᱟ, ᱟᱪᱪᱷᱟ, ᱚᱱᱟ ᱛᱟᱦᱚᱞᱮ ᱚᱸᱰᱮ ᱪᱟᱞᱟᱣ ᱠᱟᱛᱮ ᱱᱚᱣᱟ ᱵᱤᱱ ᱫᱮᱠᱷᱟᱣ ᱟᱠᱟᱫ ᱠᱚᱣᱟ, ᱫᱮᱠᱷᱟᱣ ᱦᱩᱭ ᱠᱟᱱᱟ, ᱧᱮᱞ ᱦᱩᱭ ᱠᱟᱱᱟ ᱡᱮ ᱱᱚᱝᱠᱟ ᱟᱞᱮ ᱞᱮ ᱧᱮᱞ ᱠᱮᱫᱟ ᱠᱚ᱾ ᱟᱫᱚ ᱩᱱᱠᱩ ᱠᱚ ᱪᱤᱱᱛᱟ ᱡᱮ ᱢᱟᱜ ᱢᱚᱬᱮ ᱞᱮᱠᱟ ᱟᱥᱚᱞᱮ ᱵᱚᱸᱜᱟ ᱵᱩᱨᱩ ᱪᱮᱫᱠᱟ ᱵᱚᱱ ᱫᱮᱵᱟ ᱥᱮᱵᱟ ᱠᱚᱣᱟ, ᱩᱱᱤ ᱟᱫᱚ ᱴᱟᱭᱤᱢ ᱦᱟᱛᱟᱣ ᱞᱟᱜᱟᱜᱼᱟ᱾ ᱛᱚ ᱩᱱᱠᱩ ᱤᱧᱟᱹᱜ ᱯᱟᱥ ᱟᱞᱮᱨᱮᱱ ᱢᱟᱹᱡᱷᱤ ᱠᱚ ᱥᱟᱛᱮ ᱠᱚ ᱫᱩᱲᱩᱵ ᱦᱩᱭ ᱠᱟᱱᱟ, ᱩᱱᱠᱩ ᱥᱟᱛᱮ ᱢᱮᱱᱫᱟ ᱡᱮ ᱵᱟᱝ, ᱟᱵᱚ ᱦᱚᱸ ᱫᱤᱥᱚᱢ ᱨᱮᱵᱚᱱ ᱢᱟᱜ ᱢᱚᱬᱮᱜᱼᱟ᱾ ᱢᱤᱫ ᱫᱷᱟᱣ ᱨᱮ ᱢᱤᱫ ᱟᱛᱳ ᱨᱮ ᱵᱟᱵᱚ ᱠᱚᱨᱟᱣᱟ, ᱢᱚᱬᱮ ᱟᱛᱳ ᱢᱤᱞᱮ ᱢᱤᱫ ᱫᱷᱟᱣ ᱨᱮᱵᱚᱱ ᱢᱟᱜ ᱢᱚᱬᱮᱜᱼᱟ᱾ ᱡᱮᱢᱚᱱ ᱟᱯᱮ ᱠᱳᱞᱠᱟᱛᱟ ᱨᱮᱠᱚ ᱢᱟᱜ ᱢᱚᱬᱮ, ᱫᱤᱥᱚᱢ ᱢᱟᱜ ᱢᱚᱬᱮ ᱠᱚ ᱢᱮᱱᱟ, ᱟᱛᱳ ᱨᱮᱢᱟ ᱢᱟᱜ ᱢᱚᱬᱮ ᱦᱩᱭᱩᱜ ᱠᱟᱱᱟ᱾ ᱫᱤᱥᱚᱢ ᱡᱟᱦᱮᱨ ᱛᱷᱟᱱ, ᱟᱞᱮ ᱫᱚ ᱡᱟᱦᱮᱨ ᱛᱷᱟᱱ ᱢᱮᱱᱟᱜ ᱜᱮᱭᱟ, ᱠᱤᱱᱛᱩ ᱚᱱᱠᱟ ᱟᱯᱮ ᱞᱮᱠᱟᱱ ᱫᱨᱤᱥᱥᱚᱢᱟᱱ ᱫᱚ ᱵᱟᱹᱱᱩᱜᱼᱟ᱾ ᱟᱪᱪᱷᱟ, ᱚᱱᱟ ᱛᱟᱞᱟᱛᱮ ᱟᱨ ᱠᱚᱥᱪᱮᱱ ᱨᱟᱠᱟᱵ ᱦᱤᱡᱩᱜ ᱠᱟᱱᱟ, ᱱᱟᱥᱮᱱᱟᱜ ᱵᱟᱰᱟᱭ ᱛᱮᱭᱟᱜ ᱡᱮ ᱚᱸᱰᱮ ᱫᱚ ᱟᱹᱛᱩ ᱚᱲᱟᱜ ᱫᱚ ᱟᱵᱚ ᱫᱚ ᱪᱮᱫ ᱞᱮᱠᱟ, ᱢᱟᱱᱮ ᱟᱹᱛᱩ ᱫᱚ ᱢᱟᱱᱮ ᱛᱤᱱᱟᱹᱜ ᱜᱟᱱ, ᱢᱟᱱᱮ ᱛᱤᱱᱟᱹᱜ ᱪᱷᱟᱰᱟ ᱪᱷᱟᱰᱟ ᱢᱮᱱᱟᱜ ᱵᱚᱱᱟ, ᱥᱮ ᱛᱤᱱᱟᱹᱜ ᱥᱟᱸᱜᱮ ᱥᱟᱸᱜᱮ ᱢᱮᱱᱟᱜ ᱵᱚᱱᱟ, ᱥᱮ ᱚᱠᱟ ᱞᱮᱠᱟ ᱢᱮᱱᱟᱜ, ᱛᱤᱱᱟᱹᱜ ᱡᱷᱟᱹᱞ ᱡᱷᱟᱹᱞ ᱢᱮᱱᱟᱜ ᱵᱚᱱᱟ, ᱚᱱᱟᱴᱟᱜ ᱠᱟᱹᱴᱤᱡ ᱛᱟᱞᱟᱝ᱾ ᱟᱥᱚᱞᱮ ᱚᱱᱟ ᱫᱚ ᱵᱟᱝᱞᱟ ᱫᱤᱥᱚᱢ ᱨᱮ ᱡᱩᱫᱤ ᱥᱟᱱᱛᱟᱲᱮᱢ ᱢᱮᱱ ᱠᱷᱟᱡ ᱡᱮ ᱨᱟᱡᱽᱥᱟᱦᱤ ᱟᱨ ᱫᱤᱱᱟᱡᱽᱯᱩᱨ ᱵᱤᱵᱷᱟᱜᱽ ᱨᱮ ᱰᱷᱮᱨ ᱢᱮᱱᱟᱜ ᱞᱮᱭᱟ᱾ ᱚᱱᱟ ᱫᱤᱱᱟᱡᱽᱯᱩᱨ ᱫᱚ ᱵᱤᱵᱷᱟᱜᱽ ᱫᱚ ᱵᱟᱝ ᱠᱟᱱᱟ, ᱡᱮᱞᱟ ᱠᱟᱱᱟ, ᱨᱚᱝᱯᱩᱨ ᱵᱤᱵᱷᱟᱜᱽ ᱠᱚ ᱢᱮᱛᱟᱜᱼᱟ᱾ ᱛᱚ ᱴᱳᱴᱟᱞ ᱡᱩᱫᱤ ᱢᱮᱱ ᱠᱷᱟᱡ 4 ᱞᱟᱠᱷ 5 ᱞᱟᱠᱷᱮᱨ ᱢᱟᱱᱮ ᱚᱱᱟ ᱢᱚᱫᱽᱫᱷᱮ ᱨᱮ, ᱛᱟᱞᱟ ᱨᱮ ᱢᱮᱱᱟᱜ ᱞᱮᱭᱟ ᱥᱟᱱᱛᱟᱲ᱾ ᱛᱚ ᱢᱟᱱᱮ ᱯᱩᱨᱟᱹ ᱚᱞ ᱵᱟᱝᱞᱟᱫᱮᱥ᱾ ᱚᱞ ᱵᱟᱝᱞᱟ ᱫᱤᱥᱚᱢ ᱨᱮᱱᱟᱜ ᱠᱟᱛᱷᱟᱧ ᱢᱮᱱᱫᱟ᱾ ᱢᱟᱱᱮ ᱯᱨᱚᱛᱤᱴᱤ ᱵᱤᱵᱷᱟᱜᱽ ᱨᱮᱜᱮ ᱢᱮᱱᱟᱜ ᱠᱚᱣᱟ᱾ ᱠᱤᱱᱛᱩ ᱟᱹᱰᱤ ᱰᱷᱮᱨ ᱫᱚ ᱵᱟᱝ᱾ ᱡᱮᱢᱚᱱ ᱦᱟᱱᱛᱮ ᱟᱨ ᱪᱤᱴᱟᱜᱟᱝ, ᱢᱟᱱᱮ ᱠᱷᱟᱜᱽᱲᱟᱪᱷᱚᱲᱤ, ᱵᱟᱱᱫᱚᱨᱵᱚᱱ, ᱚᱱᱟ ᱠᱚᱨᱮ ᱥᱟᱱᱛᱟᱲ ᱢᱮᱱᱟᱜ ᱠᱚᱣᱟ, ᱠᱤᱱᱛᱩ ᱚᱱᱟ ᱫᱚ ᱦᱩᱭᱩᱜ ᱠᱟᱱᱟ ᱢᱤᱫ ᱵᱟᱨ ᱯᱮᱭᱟ ᱴᱚᱞᱟ᱾ ᱟᱪᱪᱷᱟ, ᱟᱪᱪᱷᱟ᱾ ᱠᱤᱱᱛᱩ ᱰᱷᱮᱨ ᱠᱷᱟᱹᱛᱤᱨ ᱫᱚ ᱫᱤᱱᱟᱡᱽᱯᱩᱨ ᱟᱨ ᱨᱟᱡᱽᱥᱟᱦᱤ ᱨᱮᱫᱚ ᱦᱩᱭᱩᱜ ᱠᱟᱱᱟ ᱟᱹᱰᱤ ᱜᱷᱚᱱᱚ᱾ ᱜᱷᱚᱱᱚ ᱧᱚᱜ ᱢᱮᱱᱟᱜ ᱵᱚᱱᱟ᱾ ᱟᱹᱰᱤ, ᱟᱫᱚ ᱚᱱᱟ ᱠᱷᱟᱹᱛᱤᱨ ᱛᱤᱧ ᱢᱮᱱᱟ ᱡᱮ ᱟᱯᱮ ᱡᱮᱢᱚᱱ ᱤᱧ ᱱᱚᱜᱼᱚᱭ ᱤᱧ ᱦᱮᱡ ᱟᱠᱟᱱᱟ ᱟᱯᱮ ᱠᱚᱞᱞᱟᱱᱤ ᱨᱮ᱾ ᱱᱮ ᱠᱚᱞᱞᱟᱱᱤ ᱨᱮ ᱡᱮᱴᱟ ᱢᱤᱫᱴᱮᱡ ᱟᱹᱛᱩ ᱜᱮ ᱢᱮᱱᱟᱜ ᱠᱟᱫᱟ, ᱦᱩᱭᱩᱜ ᱠᱟᱱᱟ 500, 550 ᱚᱱᱠᱟ᱾ ᱟᱫᱚ ᱚᱱᱟ ᱠᱷᱟᱹᱛᱤᱨ ᱤᱧ ᱧᱮᱞᱟ ᱡᱮ ᱵᱟᱝ, ᱡᱮ ᱟᱞᱮ ᱚᱱᱠᱟ ᱢᱤᱫ ᱥᱟᱛᱮ ᱚᱱᱠᱟ 500 ᱫᱚ ᱵᱟᱹᱱᱩᱜ ᱠᱚᱞᱮᱭᱟ ᱟᱹᱛᱩ ᱨᱮᱫᱚ᱾ ᱠᱤᱱᱛᱩ ᱚᱠᱟ ᱫᱚ 10ᱴᱤ ᱚᱲᱟᱜ, ᱚᱠᱟ ᱫᱚ 15ᱴᱤ, ᱚᱠᱚᱭ ᱫᱚ ᱦᱩᱭᱩᱜ ᱠᱟᱱᱟ 100ᱴᱤ, ᱥᱚᱨᱵᱳᱪᱪᱚ 100ᱴᱤ ᱫᱷᱟᱹᱵᱤᱡ ᱜᱷᱟᱨᱚᱸᱡᱽ ᱢᱮᱱᱟᱜᱼᱟ ᱤᱧᱟᱹᱜ ᱵᱟᱲᱟᱭ ᱢᱚᱛᱮ᱾ ᱵᱟᱲᱟᱭ ᱢᱚᱛᱮ, ᱟᱪᱪᱷᱟ, ᱟᱪᱪᱷᱟ᱾ 100, 110 ᱯᱤᱥ ᱚᱱᱠᱟᱱ ᱢᱚᱛᱮ᱾ ᱠᱤᱱᱛᱩ ᱟᱯᱮ ᱞᱮᱠᱟ ᱜᱷᱚᱱᱚ ᱫᱚ ᱵᱟᱹᱱᱩᱜᱼᱟ᱾ ᱟᱫᱚ ᱱᱚᱣᱟ ᱦᱚᱸ ᱟᱹᱰᱤ ᱨᱮᱭᱟᱨ ᱜᱮᱭᱟ᱾ ᱱᱚᱰᱮ ᱛᱮᱫ ᱡᱮᱦᱮᱛᱩ ᱚᱱᱠᱟ ᱱᱚᱣᱟ ᱜᱮ ᱥᱟᱸᱜᱮ ᱧᱚᱜ ᱡᱟᱹᱱᱤᱡ ᱠᱷᱟᱱ ᱱᱚᱝᱠᱟ ᱫᱚ ᱟᱹᱰᱤ ᱠᱚᱢ ᱜᱮ ᱱᱟᱜ ᱢᱮᱱᱟᱜᱼᱟ᱾ ᱦᱳᱭ, ᱢᱟᱱᱮ ᱢᱮᱱᱟᱜ ᱨᱮᱦᱚᱸ ᱩᱱᱟᱹᱜ ᱫᱚ ᱦᱮᱸ, ᱢᱮᱱᱟᱜᱼᱟ, ᱢᱟᱱᱮ ᱧᱮᱞ ᱦᱩᱭ ᱠᱟᱱᱟ ᱛᱚ, ᱡᱷᱟᱲᱠᱷᱚᱸᱰ ᱥᱮᱫ ᱤᱧ ᱪᱟᱞᱟᱣ ᱞᱮᱱᱟ, ᱚᱱᱮ ᱦᱟᱱᱛᱮ ᱡᱟᱢᱥᱮᱫᱽᱯᱩᱨ ᱚᱧᱪᱚᱞ ᱨᱮ᱾ ᱡᱟᱢᱥᱮᱫᱽᱯᱩᱨ, ᱥᱤᱝᱵᱷᱩᱢ ᱚᱱᱛᱮ ᱦᱚᱸ ᱟᱹᱰᱤ ᱢᱟᱲᱟᱝ ᱢᱟᱲᱟᱝ, ᱥᱟᱸᱜᱮ, ᱢᱟᱱᱮ ᱥᱟᱸᱜᱮ ᱟᱛᱮ ᱢᱚᱴᱚᱨ ᱥᱟᱭᱠᱮᱞ 20 ᱢᱤᱱᱤᱴ ᱤᱧ ᱪᱟᱞᱟᱣ ᱛᱮ ᱛᱟᱦᱚᱸ ᱟᱹᱛᱩ ᱵᱟᱝ ᱪᱟᱵᱟᱜᱼᱟ᱾ ᱵᱟᱝ ᱪᱟᱵᱟᱜᱼᱟ᱾ ᱚᱱᱠᱟ ᱢᱮᱱᱟᱜᱼᱟ᱾ ᱢᱮᱱᱟᱜ ᱜᱮᱭᱟ, ᱦᱳᱭ, ᱦᱳᱭ, ᱱᱚᱛᱮ ᱫᱚ ᱡᱮᱦᱮᱛᱩ ᱟᱫᱚ ᱚᱱᱟ ᱵᱮᱥ ᱜᱮᱭᱟ, ᱠᱤᱱᱛᱩ ᱟᱹᱰᱤ ᱯᱷᱟᱨᱟᱠ ᱯᱷᱟᱨᱟᱠ, 1 ᱠᱤᱞᱳᱢᱤᱴᱟᱨ ᱨᱮ ᱵᱟ 10 ᱠᱤᱞᱳᱢᱤᱴᱟᱨ ᱚᱱᱠᱟ ᱥᱟᱱᱛᱟᱲ ᱢᱮᱱᱟᱜ ᱞᱮᱭᱟ, ᱟᱹᱰᱤ ᱜᱷᱚᱱᱚ ᱢᱮᱱᱟᱜ ᱠᱚᱜᱮᱭᱟ ᱚᱸᱰᱮ ᱜᱳᱫᱟᱜᱟᱲᱤ ᱨᱮᱫᱚ ᱢᱮᱱᱟᱜ ᱠᱚᱣᱟ᱾ ᱟᱪᱪᱷᱟ, ᱚᱱᱟ ᱢᱤᱫᱴᱟᱝ ᱵᱷᱟᱹᱜᱤ ᱵᱟᱲᱟᱭᱮᱱᱟ᱾ ᱱᱤᱛᱚᱜ ᱢᱟ ᱚᱞᱪᱤᱠᱤ ᱤᱫᱤ ᱠᱟᱛᱮ ᱟᱹᱰᱤ ᱞᱮᱠᱟᱱᱟᱜ ᱠᱟᱛᱷᱟ ᱟᱹᱰᱤ ᱥᱮᱫ ᱠᱷᱚᱱᱟᱜ ᱨᱟᱠᱟᱵ ᱦᱤᱡᱩᱜ ᱠᱟᱱᱟ᱾ ᱟᱫᱚ ᱵᱟᱝᱞᱟᱫᱮᱥ ᱨᱮ ᱛᱟᱵᱚᱱ ᱚᱞᱪᱤᱠᱤ ᱨᱮᱱᱟᱜ ᱛᱤᱱᱟᱹᱜ ᱪᱮᱫ ᱞᱮᱠᱟ ᱯᱚᱨᱤᱥᱛᱷᱤᱛᱤ ᱥᱮ ᱪᱮᱫ ᱞᱮᱠᱟ ᱚᱵᱚᱥᱛᱷᱟᱱ, ᱠᱟᱹᱴᱤᱡ ᱚᱱᱟ ᱠᱟᱹᱴᱤᱡ ᱵᱟᱲᱟᱭ ᱛᱟᱵᱚᱱ ᱡᱚᱛᱚ᱾ ᱚᱞᱪᱤᱠᱤ ᱞᱤᱭᱮ ᱛᱚ ᱢᱟᱱᱮ ᱵᱤᱨᱳᱫᱷ ᱟᱭᱢᱟ ᱨᱚᱠᱚᱢ ᱢᱮᱱᱟᱜᱼᱟ, ᱠᱤᱱᱛᱩ ᱵᱤᱨᱳᱫᱷ ᱫᱚᱧ ᱢᱮᱱᱟ ᱡᱮ ᱵᱟᱝ ᱦᱩᱭᱩᱜᱼᱟ᱾ ᱟᱜᱟᱢᱤ ᱫᱤᱱ ᱨᱮ ᱪᱤᱱᱛᱟᱹᱜ ᱠᱟᱱᱟ ᱡᱮ ᱚᱠᱚᱭ ᱥᱟᱱᱛᱟᱲ ᱢᱚᱱ ᱠᱟᱱ ᱠᱷᱟᱡ, ᱥᱟᱱᱛᱟᱲ ᱢᱚᱱ ᱢᱟᱭᱤᱱᱰ ᱛᱮ ᱛᱟᱦᱮᱱ ᱠᱷᱟᱡ ᱫᱚ ᱥᱟᱱᱛᱟᱲ ᱞᱟᱹᱜᱤᱫ ᱚᱞᱪᱤᱠᱤ ᱜᱮ ᱦᱟᱛᱟᱣᱟ, ᱚᱱᱟ ᱫᱷᱟᱹᱵᱤᱡ ᱜᱮ ᱟᱞᱮ ᱫᱚᱞᱮ ᱪᱤᱱᱛᱟᱹᱜ ᱠᱟᱱᱟ᱾ ᱟᱨ ᱯᱨᱚᱪᱟᱨ ᱯᱟᱥᱱᱟᱣ ᱞᱟᱹᱜᱤᱫ ᱛᱷᱚᱲᱟ ᱠᱟᱹᱴᱤᱡ ᱜᱮᱞᱮ ᱛᱟᱦᱮᱸ ᱠᱟᱱᱟ, ᱱᱤᱛᱚᱜ ᱫᱚᱞᱮ ᱰᱷᱮᱨ ᱥᱟᱸᱜᱮᱜ ᱠᱟᱱᱟ᱾ ᱚᱱᱟ ᱥᱟᱸᱜᱮ ᱥᱟᱸᱜᱮ ᱛᱮ ᱡᱚᱛᱚ ᱦᱚᱲ ᱠᱚ ᱵᱩᱡᱷᱟᱹᱣᱟ ᱡᱮ ᱵᱟᱝ, ᱚᱞᱪᱤᱠᱤ ᱫᱚ ᱥᱟᱱᱛᱟᱲᱟᱜ ᱠᱟᱱᱟ᱾ ᱛᱟᱦᱚᱞᱮ ᱥᱟᱱᱛᱟᱲᱟᱜ ᱡᱩᱫᱤ ᱢᱮᱱ ᱠᱷᱟᱡ ᱡᱮ ᱥᱟᱱᱛᱟᱲ ᱢᱚᱱ ᱢᱟᱭᱤᱱᱰ ᱛᱮ ᱛᱟᱦᱮᱸ ᱠᱷᱟᱡ, ᱛᱟᱦᱚᱞᱮ ᱥᱟᱱᱛᱟᱲᱟᱜ ᱮ ᱦᱟᱛᱟᱣᱟᱭ᱾ ᱟᱞᱮ ᱦᱚᱸᱞᱮ ᱠᱷᱚᱡᱚᱜ ᱠᱟᱱᱟ, ᱩᱱᱠᱩ ᱠᱚ ᱦᱟᱛᱟᱣ ᱮᱫᱟ᱾ ᱦᱚᱭᱛᱳ ᱵᱟ ᱥᱚᱨᱟᱥᱚᱨᱤ ᱥᱟᱢᱟᱝ ᱥᱮᱫ ᱵᱟᱠᱚ ᱦᱤᱡᱩᱜ ᱠᱟᱱᱟ, ᱠᱤᱱᱛᱩ ᱵᱷᱤᱛᱤᱨ ᱠᱚ ᱢᱮᱱᱫᱟ ᱡᱮ ᱵᱟᱝ, ᱟᱞᱮ ᱫᱚ ᱢᱮᱱᱟᱜ ᱞᱮᱭᱟ, ᱚᱱᱠᱟ ᱠᱚ ᱥᱟᱯᱳᱨᱴ ᱮᱫ ᱞᱮᱭᱟ, ᱚᱱᱠᱟ ᱢᱮᱱᱟᱜ ᱠᱚᱣᱟ᱾ ᱟᱹᱰᱤ ᱜᱟᱱ ᱠᱟᱨᱚᱱ ᱛᱮᱠᱚ ᱵᱟᱠᱚ ᱤᱭᱟᱹ ᱫᱟᱲᱮᱭᱟᱜ ᱠᱟᱱᱟ, ᱦᱳᱭ᱾ ᱥᱟᱢᱱᱟ ᱫᱟᱲᱮᱭᱟᱜ ᱠᱟᱱᱟ᱾ ᱡᱟᱠ, ᱟᱨ ᱢᱚᱴᱟᱢᱩᱴᱤ ᱠᱟᱹᱢᱤ ᱫᱚ ᱪᱷᱩᱴᱟᱹᱣ ᱠᱟᱱᱟ, ᱚᱸᱰᱮ ᱦᱚᱸ ᱪᱟᱹᱞᱩ ᱠᱟᱹᱢᱤ ᱪᱷᱩᱴᱟᱹᱣ ᱠᱟᱱᱟ᱾ ᱟᱞᱮ ᱢᱟᱱᱮ ᱢᱩᱞ ᱠᱟᱹᱢᱤ ᱨᱮ ᱚᱱᱠᱟ ᱥᱟᱹᱨᱤ ᱥᱟᱨᱱᱟ ᱜᱟᱶᱛᱟ ᱢᱮᱱᱟᱜ ᱠᱚᱣᱟ᱾ ᱩᱱᱠᱩ ᱠᱚ ᱟᱹᱰᱤ ᱠᱚ ᱢᱚᱱᱳᱡᱳᱜᱽ ᱥᱟᱶ ᱠᱚ ᱠᱟᱹᱢᱤᱭᱮᱫᱟ᱾ ᱟᱞᱮ ᱞᱮ ᱠᱟᱹᱢᱤᱭᱮᱫᱟ, ᱤᱧ ᱡᱮᱢᱚᱱ ᱦᱩᱨᱮᱱ ᱢᱩᱨᱢᱩ, ᱛᱟᱨᱯᱚᱨᱮ ᱥᱩᱵᱷᱟᱥ ᱢᱩᱨᱢᱩ, ᱛᱟᱨᱯᱚᱨᱮ ᱢᱟᱱᱤᱠ ᱥᱚᱨᱮᱱ, ᱛᱟᱨᱯᱚᱨᱮ ᱫᱤᱯᱚᱠ ᱦᱮᱢᱵᱨᱚᱢ, ᱢᱟᱱᱮ ᱵᱮᱥ ᱟᱞᱮ ᱢᱮᱱᱟᱜ ᱞᱮᱭᱟ ᱡᱮ ᱟᱹᱰᱤ ᱥᱟᱢᱟᱝ ᱠᱷᱚᱱ ᱞᱮ ᱥᱚᱨᱟᱥᱚᱨᱤ ᱞᱮ ᱠᱟᱹᱢᱤ ᱛᱟᱵᱚᱱᱟ, ᱵᱟᱝ? ᱟᱹᱰᱤ ᱡᱳᱥᱮᱯᱷ ᱨᱟᱢᱫᱟᱥ, ᱱᱤᱨᱢᱚᱞ ᱴᱩᱰᱩ, ᱢᱟᱱᱮ ᱵᱮᱥᱤ ᱢᱮᱱᱟᱜ ᱞᱮᱭᱟ ᱚᱱᱠᱟ᱾ ᱵᱷᱟᱹᱜᱤ ᱡᱤᱱᱤᱥ ᱡᱮ ᱚᱸᱰᱮ ᱦᱚᱸ ᱚᱱᱟ ᱤᱫᱤ ᱠᱟᱛᱮ ᱟᱯᱮ ᱯᱮ ᱞᱟᱲᱟᱣ, ᱚᱱᱟ ᱯᱮ ᱪᱟᱹᱞᱩ ᱤᱫᱤᱭᱮᱫ ᱛᱟᱵᱚᱱᱟ᱾ ᱚᱱᱟ ᱟᱨ ᱢᱤᱫᱴᱟᱝ ᱡᱤᱱᱤᱥ ᱦᱩᱭᱱᱟ, ᱡᱟᱦᱟᱸ ᱱᱟᱥᱮᱱᱟᱜ ᱵᱟᱰᱟᱭ ᱦᱚᱪᱚ ᱛᱮᱭᱟᱜ, ᱵᱟᱹᱧ ᱵᱟᱰᱟᱭᱟ ᱪᱮᱫᱟᱜ ᱦᱩᱭᱩᱜ ᱠᱟᱱᱟ ᱡᱮ ᱫᱷᱚᱨᱚᱢ ᱟᱫᱷᱟᱨ ᱛᱮ ᱪᱤᱠᱤ ᱫᱚ ᱪᱮᱫᱟᱜ ᱪᱟᱞᱟᱜ ᱠᱟᱱᱟ ᱵᱟᱹᱧ ᱵᱩᱡᱷᱟᱹᱣᱮᱫᱼᱟ᱾ ᱢᱮᱱᱠᱷᱟᱱ ᱵᱟᱝ ᱦᱩᱭᱩᱜ ᱫᱚᱨᱠᱟᱨ ᱠᱟᱱᱟ᱾ ᱵᱟᱝ ᱦᱩᱭᱩᱜ᱾ ᱦᱳᱭ, ᱢᱟᱱᱮ ᱫᱷᱚᱨᱚᱢ ᱡᱮ ᱡᱟᱨ ᱫᱷᱚᱨᱚᱢ ᱫᱚ ᱟᱭᱟᱜ ᱵᱟᱰᱟᱭ ᱠᱩᱥᱤᱭᱟᱜ ᱠᱟᱱᱟ ᱫᱷᱚᱨᱚᱢ ᱫᱟᱭ, ᱠᱤᱱᱛᱩ ᱚᱱᱟ ᱥᱟᱱᱛᱟᱞᱟᱜ ᱡᱟᱭᱜᱟ ᱠᱷᱟᱱ ᱫᱚ ᱢᱤᱫ ᱡᱟᱭᱜᱟ ᱨᱮ ᱦᱩᱭᱩᱜ ᱜᱮ ᱩᱪᱤᱛ᱾ ᱡᱮ ᱡᱮᱢᱚᱱ ᱡᱟᱯᱟᱱᱟᱜ ᱦᱚᱸ ᱡᱮᱞᱮᱠᱟ ᱡᱟᱯᱟᱱ ᱵᱷᱟᱥᱟ ᱢᱤᱫᱴᱟᱝ ᱠᱟᱱ ᱨᱮᱦᱚᱸ, ᱡᱟᱯᱟᱱᱤ ᱠᱟᱱ ᱨᱮᱦᱚᱸ, ᱩᱱᱠᱩ ᱵᱟᱨᱭᱟ ᱚᱠᱠᱷᱚᱨ ᱢᱮᱱᱟᱜ ᱛᱟᱠᱚᱣᱟ, ᱢᱤᱫᱴᱟᱝ ᱦᱩᱭᱩᱜ ᱠᱟᱱᱟ ᱦᱤᱨᱟᱜᱟᱱᱟ, ᱢᱤᱫᱴᱟᱝ ᱦᱩᱭᱩᱜ ᱠᱟᱱᱟ ᱠᱟᱴᱟᱜᱟᱱᱟ᱾ ᱛᱟᱦᱚᱞᱮ ᱵᱟᱨ ᱞᱮᱠᱟᱱᱟᱜ ᱛᱮᱠᱚ ᱚᱞ ᱢᱮᱱᱟᱜ ᱛᱟᱠᱚᱣᱟ᱾ ᱦᱳᱭ᱾ ᱟᱨ ᱱᱚᱣᱟ ᱡᱮᱞᱮᱠᱟ ᱢᱮᱱᱟᱜᱼᱟ, ᱟᱨᱦᱚᱸ ᱮᱴᱟᱜ ᱠᱚᱨᱮ ᱦᱚᱸ ᱚᱱᱠᱟ ᱧᱮᱞᱚᱜ ᱜᱮᱭᱟ᱾ ᱟᱫᱚ ᱠᱟᱛᱷᱟ ᱦᱩᱭᱩᱜ ᱠᱟᱱᱟ, ᱪᱮᱫ ᱤᱧ ᱞᱟᱹᱭᱟ, ᱚᱱᱠᱟ ᱜᱮ ᱮᱠᱥᱮᱯᱴ ᱨᱮᱫᱚ ᱯᱨᱚᱵᱞᱮᱢ ᱪᱮᱫ ᱠᱟᱱᱟ? ᱵᱤᱨᱳᱫᱷ ᱠᱟᱛᱮ ᱢᱟ ᱟᱵᱚᱣᱟᱜ ᱜᱮ ᱨᱟᱹᱯᱩᱫ ᱠᱟᱱᱟ ᱥᱮ᱾ ᱟᱨ ᱛᱚ ᱚᱱᱟ ᱡᱤᱱᱤᱥ ᱵᱟᱝ ᱦᱩᱭᱩᱜ ᱫᱚᱨᱠᱟᱨ, ᱡᱷᱚᱛᱚ ᱜᱮ ᱛᱟᱦᱮᱸ ᱠᱟᱛᱮ ᱞᱟᱦᱟ ᱤᱫᱤ ᱫᱚᱨᱠᱟᱨ᱾ ᱥᱟᱱᱛᱟᱞ ᱠᱟᱱ ᱠᱷᱟᱡ ᱫᱚ ᱚᱞᱪᱤᱠᱤ ᱦᱟᱢᱮᱴ ᱢᱮ, ᱠᱤᱱᱛᱩ ᱫᱷᱚᱨᱢᱚ, ᱟᱢᱟᱜ ᱫᱷᱚᱨᱢᱚ ᱞᱟᱹᱜᱤᱫ ᱡᱩᱫᱤ ᱨᱳᱢᱟᱱ ᱫᱚᱨᱠᱟᱨᱟᱢ ᱠᱷᱟᱡ, ᱨᱳᱢᱟᱱ ᱦᱚᱸ ᱯᱟᱲᱦᱟᱜ ᱢᱮ᱾ ᱟᱨ ᱨᱳᱢᱟᱱ ᱫᱚ ᱯᱨᱟᱛᱤᱥᱴᱷᱟᱱᱤᱠ ᱥᱤᱠᱠᱷᱟ ᱛᱚ ᱟᱨ ᱵᱟᱝ ᱠᱟᱱᱟ, ᱢᱟᱱᱮ ᱥᱠᱩᱞ ᱠᱷᱚᱡ ᱦᱮᱡ ᱠᱟᱱᱟ ᱡᱮ ᱠᱚᱞᱮᱡᱽ ᱵᱤᱥᱥᱚᱵᱤᱫᱽᱫᱟᱞᱚᱭ ᱢᱮᱱᱟᱜ ᱠᱟᱫᱟ ᱮᱢᱚᱱ ᱵᱟᱝ᱾ ᱡᱮᱢᱚᱱ ᱟᱯᱮ ᱵᱷᱟᱨᱚᱛ ᱫᱤᱥᱚᱢ ᱨᱮ ᱧᱮᱞ ᱠᱟᱛᱮ ᱡᱮ ᱥᱟᱱᱛᱟᱞᱤ ᱛᱮ, ᱥᱟᱱᱛᱟᱞ ᱢᱤᱰᱤᱭᱟᱢ ᱛᱮ ᱚᱞᱪᱤᱠᱤ ᱛᱮ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱠᱚᱨᱮ ᱮᱢ.ᱮ ᱠᱚ ᱫᱟᱠᱚ, ᱯᱤ.ᱡᱤ ᱫᱟᱠᱚ, ᱛᱟᱨᱯᱚᱨᱮ ᱯᱤ.ᱮᱭᱤᱪ.ᱰᱤ ᱫᱟᱠᱚ, ᱥᱟᱱᱛᱟᱞ ᱪᱮᱛᱟᱱ ᱛᱮ, ᱥᱟᱱᱛᱟᱞᱟᱜ ᱚᱞᱪᱤᱠᱤ ᱪᱮᱛᱟᱱ ᱛᱮᱠᱚ ᱚᱞᱚᱜ ᱯᱟᱲᱦᱟᱜ ᱠᱟᱱᱟ᱾ ᱠᱤᱱᱛᱩ ᱟᱞᱮ ᱵᱟᱝᱞᱟᱫᱮᱥ ᱨᱮᱫᱚ ᱟᱞᱮ, ᱢᱟᱱᱮ ᱱᱤᱛᱚᱜ ᱯᱚᱨᱡᱚᱱᱛᱚ ᱫᱚ ᱚᱱᱮ ᱨᱳᱢᱟᱱ ᱛᱮᱫᱚ ᱚᱱᱠᱟᱱ ᱦᱟᱭᱟᱨ ᱥᱮᱠᱮᱱᱰᱟᱨᱤ ᱵᱟ ᱦᱟᱭᱟᱨ ᱮᱰᱩᱠᱮᱥᱚᱱ ᱞᱟᱹᱜᱤᱫ ᱮᱢ.ᱮ., ᱯᱤ.ᱡᱤ ᱫᱟᱭ ᱚᱱᱠᱟ ᱫᱚ ᱵᱟᱝ ᱦᱩᱭ ᱠᱟᱱᱟ᱾ ᱠᱤᱱᱛᱩ ᱛᱟᱦᱞᱮ ᱚᱱᱟ ᱫᱤᱠ ᱫᱤᱭᱮ ᱥᱟᱱᱛᱟᱞ ᱡᱩᱫᱤ ᱞᱮ ᱪᱤᱱᱛᱟᱹ ᱞᱮᱠᱷᱟᱡ, ᱡᱮ ᱥᱟᱱᱛᱟᱞ ᱢᱚᱱ ᱢᱟᱭᱤᱱᱰ ᱛᱮᱵᱚᱱ ᱪᱤᱱᱛᱟᱹ ᱞᱮᱠᱷᱟᱡ ᱡᱮ ᱵᱟᱝ ᱚᱞᱪᱤᱠᱤ ᱛᱮ ᱩᱱᱟᱹᱜ ᱚᱞᱚᱜ ᱯᱟᱲᱦᱟᱜ ᱵᱚᱱ ᱦᱩᱭᱩᱜ ᱠᱟᱱᱟ, ᱟᱨᱮ ᱪᱮᱫ ᱵᱷᱟᱥᱟ ᱪᱮᱫ, ᱨᱚᱲ ᱪᱮᱫ, ᱚᱱᱟ ᱢᱟ ᱡᱩᱫᱟᱹ ᱡᱤᱱᱤᱥ ᱠᱟᱱ᱾ ᱢᱤᱫᱴᱮᱡ ᱥᱠᱨᱤᱯᱴ ᱮᱢ ᱪᱮᱫᱟ, ᱚᱱᱟ ᱛᱚ ᱦᱟᱢᱮᱴ ᱛᱚ ᱩᱪᱤᱛ ᱠᱟᱱᱟ᱾ ᱵᱷᱟᱜᱮ ᱡᱤᱱᱤᱥ ᱠᱟᱱᱟ᱾ ᱡᱟᱠ, ᱚᱱᱟ ᱡᱤᱱᱤᱥ ᱜᱮ ᱤᱫᱤ ᱠᱟᱛᱮ ᱞᱟᱦᱟ ᱪᱟᱞᱟᱜ ᱠᱟᱱ ᱜᱮᱭᱟ᱾ ᱛᱮᱦᱮᱧ ᱡᱚᱠᱷᱚᱱ ᱢᱤᱫ ᱵᱟᱨ ᱦᱚᱲ ᱠᱷᱚᱱᱟᱜ 500-600 ᱦᱚᱲ ᱵᱚᱱ ᱨᱟᱠᱟᱵ ᱟᱠᱟᱱ ᱠᱷᱟᱱ, ᱟᱨᱦᱚᱸ 1000 ᱦᱚᱲ ᱵᱚᱱ ᱨᱟᱠᱟᱵ, ᱟᱥᱚᱜ ᱠᱟᱱᱟᱞᱮ ᱟᱨᱠᱤ᱾ ᱟᱥᱚᱜ ᱠᱟᱱᱟ, ᱪᱮᱫᱟᱜ ᱵᱟᱝ ᱦᱩᱭ ᱞᱮᱱᱟ, ᱪᱮᱫᱟᱜ ᱵᱟᱝ? ᱨᱤᱥᱮᱱᱴ ᱜᱮ ᱡᱟᱦᱟᱸ ᱤᱧ ᱠᱷᱚᱵᱚᱨᱤᱧ ᱟᱸᱡᱚᱢ ᱠᱮᱜᱼᱟ, ᱱᱮᱯᱟᱞ ᱥᱚᱨᱠᱟᱨ ᱦᱚᱸ ᱚᱞᱪᱤᱠᱤ ᱥᱤᱠᱨᱤᱛᱤ ᱮᱢ ᱟᱠᱟᱫᱼᱟᱭ᱾ ᱥᱤᱠᱨᱤᱛᱤ ᱮᱢ ᱠᱟᱫᱟ᱾ ᱟᱫᱚ ᱟᱞᱮ ᱦᱚᱸᱞᱮ ᱟᱥᱚᱜ ᱠᱟᱱᱟ, ᱟᱞᱮ ᱨᱮᱱ ᱚᱠᱚᱭ ᱠᱚᱠᱚ ᱢᱚᱱᱛᱨᱤ ᱠᱚ ᱢᱮᱱᱟᱜ, ᱟᱞᱮ ᱠᱚ ᱠᱟᱛᱷᱟ ᱟᱠᱟᱫ ᱞᱮᱭᱟ ᱵᱟᱝ, ᱚᱞᱪᱤᱠᱤ ᱡᱮᱦᱮᱛᱩ ᱢᱤᱫᱴᱮᱡ ᱡᱟᱭᱜᱟ ᱨᱮ ᱢᱮᱱᱟᱜ ᱠᱟᱫᱟ, ᱥᱟᱱᱛᱟᱞ ᱢᱟᱱᱮ ᱠᱳᱰ ᱮ ᱧᱟᱢ ᱠᱟᱫᱟ᱾ ᱛᱟᱦᱞᱮ ᱚᱱᱟ ᱫᱤᱠ ᱫᱤᱭᱮ ᱟᱯᱮ ᱵᱟᱝᱞᱟ ᱫᱤᱥᱚᱢ ᱨᱮ ᱵᱟᱝ ᱦᱩᱭᱩᱜᱼᱟ ᱢᱮᱱᱛᱮ ᱚᱱᱠᱟ ᱟᱥ ᱠᱚ ᱮᱢ ᱠᱟᱜ ᱞᱮᱭᱟ, ᱠᱤᱱᱛᱩ ᱱᱤᱛᱚᱜ ᱯᱚᱨᱡᱚᱱᱛᱚ ᱵᱟᱠᱚ ᱮᱠᱥᱮᱯᱴ ᱠᱟᱫᱟ᱾ ᱮᱠᱥᱮᱯᱴ ᱵᱟᱠᱚ ᱞᱟᱹᱭᱟ, ᱟᱞᱮ ᱟᱥᱟ ᱢᱮᱱᱟᱜᱼᱟ᱾ ᱪᱷᱩᱴᱟᱹᱣ ᱨᱮ ᱛᱟᱦᱮᱱ ᱦᱩᱭᱩᱜᱼᱟ᱾ ᱡᱟᱠ, ᱟᱹᱰᱤ ᱱᱟᱯᱟᱭ ᱡᱤᱱᱤᱥ, ᱯᱚᱡᱤᱴᱤᱵᱷ ᱡᱤᱱᱤᱥ᱾ ᱟᱫᱚ ᱡᱟᱠ ᱜᱮ, ᱟᱫᱚ ᱢᱤᱫ ᱨᱚᱯᱚᱲ ᱨᱮ ᱩᱱᱟᱹᱜ ᱠᱤᱪᱷᱩ ᱢᱟ ᱵᱟᱭ ᱜᱟᱱᱚᱜᱼᱟ, ᱟᱨᱦᱚᱸ ᱫᱚᱥᱟᱨ ᱡᱟᱦᱟᱸ ᱛᱤᱥ ᱨᱚᱯᱚᱲ ᱦᱩᱭᱩᱜᱼᱟ ᱟᱹᱰᱤ ᱜᱟᱱ ᱥᱟᱵᱡᱮᱠᱴ᱾ ᱛᱚ ᱢᱩᱪᱟᱹᱫ ᱨᱮ ᱱᱤᱭᱟᱹᱜᱤᱧ ᱢᱮᱱᱟ, ᱟᱹᱰᱤ ᱠᱩᱥᱤ ᱨᱟᱹᱥᱠᱟᱹ ᱟᱴᱠᱟᱨᱚᱜᱼᱟ, ᱢᱟᱱᱮ ᱯᱷᱤᱞᱚᱜᱼᱟ, ᱡᱟᱦᱟᱸ ᱫᱚ ᱦᱩᱭᱩᱜ ᱠᱟᱱᱟ ᱱᱚᱣᱟ ᱤᱫᱤ ᱠᱟᱛᱮ ᱟᱯᱮ ᱦᱚᱸ ᱚᱸᱰᱮ ᱯᱮ ᱞᱟᱲᱟᱣᱱᱟ ᱯᱮ ᱪᱟᱹᱞᱩ ᱤᱫᱤᱭᱮᱫᱼᱟ, ᱥᱟᱶᱛᱮ ᱟᱵᱚ ᱵᱷᱤᱛᱤᱨ ᱨᱮ ᱠᱟᱱᱮᱠᱴ ᱛᱮᱭᱟᱨᱚᱜ ᱠᱟᱱᱟ, ᱠᱚᱢᱤᱭᱩᱱᱤᱠᱮᱥᱚᱱ ᱵᱟᱹᱲᱛᱤᱜ ᱠᱟᱱᱟ, ᱥᱮ ᱟᱵᱚ ᱵᱷᱤᱛᱤᱨ ᱨᱮ ᱱᱚᱜᱼᱚᱭ ᱡᱮ ᱞᱮᱱᱫᱮᱱ ᱛᱟᱞᱟᱛᱮ ᱟᱵᱚᱣᱟᱜ ᱚᱠᱟ ᱠᱟᱹᱴᱤᱡ ᱠᱟᱹᱴᱤᱡ ᱮᱯᱮᱨᱦᱮᱸᱰᱮᱡ, ᱚᱱᱟ ᱠᱚᱵᱚᱱ ᱥᱟᱦᱟᱭᱮᱫᱼᱟ᱾ ᱛᱮᱦᱮᱧ ᱥᱳᱥᱟᱞ ᱢᱤᱰᱤᱭᱟ ᱨᱮ ᱟᱹᱰᱤ ᱜᱟᱱ ᱜᱮ ᱥᱚᱞᱵᱷ ᱟᱠᱟᱱᱟ᱾ ᱛᱮᱦᱮᱧᱟᱜ ᱯᱟᱹᱦᱤᱞ ᱫᱚ ᱢᱤᱫ ᱚᱠᱛᱚ ᱫᱚ ᱩᱛᱛᱚᱨ ᱵᱚᱝᱜᱚ, ᱟᱞᱮ ᱳᱭᱮᱥᱴ ᱵᱮᱝᱜᱚᱞ ᱨᱮᱦᱚᱸ ᱩᱛᱛᱚᱨ ᱵᱚᱝᱜᱚ ᱨᱮ ᱚᱠᱟ ᱮᱱᱮᱡ ᱥᱮᱨᱮᱧ ᱢᱮᱱᱟᱜᱼᱟ, ᱫᱚᱝ ᱞᱟᱜᱽᱬᱮ, ᱱᱚᱛᱮ ᱚᱠᱟ ᱮᱱᱮᱡ ᱥᱮᱨᱮᱧ ᱢᱮᱱᱟᱜᱼᱟ, ᱟᱹᱰᱤ ᱜᱮ ᱵᱷᱮᱜᱟᱨ ᱠᱟᱱᱟ᱾ ᱱᱮᱛᱟᱨ ᱦᱚᱸ ᱵᱷᱮᱜᱟᱨ ᱜᱮ ᱨᱮᱦᱚᱸ, ᱱᱮᱛᱟᱨ ᱫᱚ ᱚᱱᱟ ᱯᱟᱹᱦᱤᱞ ᱚᱠᱟ ᱯᱷᱤᱞ ᱛᱟᱦᱮᱸ ᱠᱟᱱᱟ ᱦᱚᱲ ᱵᱷᱤᱛᱤᱨ ᱨᱮ, ᱢᱟᱱᱮ ᱵᱷᱮᱜᱟᱨ, ᱡᱮ ᱩᱱᱠᱩ ᱫᱚ ᱩᱱᱠᱩ, ᱱᱟᱹᱠᱩ ᱫᱚ ᱱᱟᱹᱠᱩ, ᱚᱱᱟ ᱡᱤᱱᱤᱥ ᱫᱚ ᱛᱮᱦᱮᱧ ᱵᱟᱹᱪᱩᱜ ᱟᱠᱟᱫᱼᱟ᱾ ᱛᱮᱦᱮᱧ ᱫᱚ ᱟᱹᱰᱤ ᱡᱷᱚᱛᱚ ᱵᱚᱱ ᱢᱤᱫ ᱟᱠᱟᱱᱟ, ᱡᱷᱚᱛᱚ ᱦᱚᱲ ᱵᱷᱤᱛᱤᱨ ᱨᱮ ᱟᱹᱰᱤ ᱥᱩᱨ ᱨᱤᱞᱮᱥᱚᱱ ᱵᱮᱱᱟᱣ ᱟᱠᱟᱱᱟ᱾ ᱛᱚ ᱚᱱᱠᱟ ᱜᱮ ᱟᱵᱚ ᱛᱮᱦᱮᱧ ᱵᱟᱝᱞᱟᱫᱮᱥ ᱦᱚᱲ ᱵᱷᱤᱛᱤᱨ ᱠᱷᱚᱱ, ᱥᱟᱱᱛᱟᱲ ᱵᱷᱤᱛᱤᱨ ᱨᱮ ᱥᱮ ᱵᱷᱟᱨᱚᱛ ᱫᱤᱥᱚᱢ ᱨᱮᱱ ᱦᱚᱲ ᱥᱟᱞᱟᱜ ᱨᱮ ᱚᱱᱟ ᱨᱤᱞᱮᱥᱚᱱ ᱛᱟᱦᱮᱱ ᱫᱚᱨᱠᱟᱨ ᱠᱟᱱᱟ, ᱦᱩᱭᱩᱜ ᱢᱟ᱾ ᱱᱚᱣᱟ ᱟᱹᱰᱤ ᱯᱚᱡᱤᱴᱤᱵᱷ ᱡᱤᱱᱤᱥ, ᱠᱩᱥᱤ ᱨᱟᱹᱥᱠᱟᱹ ᱨᱮᱱᱟᱜ ᱡᱤᱱᱤᱥ᱾ ᱫᱤᱱᱮ ᱵᱟᱱᱟᱨ ᱛᱮ ᱟᱵᱚ ᱵᱟᱝᱞᱟ ᱫᱤᱥᱚᱢ, ᱵᱷᱟᱨᱚᱛ, ᱱᱮᱯᱟᱞ, ᱵᱷᱩᱴᱟᱱ ᱠᱚᱨᱮ, ᱵᱷᱩᱴᱟᱱ ᱠᱚᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱟᱵᱚ ᱢᱤᱫ ᱛᱮᱵᱚᱱ ᱛᱟᱦᱮᱱ ᱠᱷᱟᱡ, ᱵᱟ ᱟᱞᱮ ᱫᱚ ᱠᱟᱹᱴᱤᱡ ᱫᱤᱥᱚᱢ ᱠᱟᱱᱟᱞᱮ, ᱟᱯᱮ ᱵᱷᱟᱨᱚᱛ ᱫᱤᱥᱚᱢ ᱠᱷᱚᱡ, ᱤᱧᱟᱹᱜ ᱱᱮᱦᱚᱨ ᱱᱤᱭᱟᱹ ᱫᱚ ᱡᱮ ᱟᱞᱮ ᱵᱟᱝᱞᱟ ᱫᱤᱥᱚᱢ ᱨᱮ ᱟᱯᱮᱭᱟᱜ ᱱᱮᱣᱛᱟ ᱛᱟᱦᱮᱱᱟ, ᱡᱮ ᱟᱯᱮ ᱯᱮ ᱪᱟᱞᱟᱜ ᱠᱷᱟᱱ ᱟᱞᱮ ᱨᱮᱱ ᱚᱠᱟ ᱥᱟᱺᱜᱤᱧ ᱫᱤᱥᱚᱢ ᱨᱮ, ᱥᱟᱺᱜᱤᱧ ᱠᱚ ᱥᱟᱱᱛᱟᱲ ᱢᱮᱱᱟᱜ ᱠᱚᱣᱟ, ᱚᱱᱟ ᱫᱤᱥᱚᱢ ᱠᱚ ᱵᱟᱝᱞᱟ ᱫᱤᱥᱚᱢ ᱨᱮ ᱦᱮᱡ ᱢᱟᱱᱮ ᱟᱹᱰᱤ ᱠᱩᱥᱤ ᱨᱟᱹᱥᱠᱟᱹ, ᱜᱟᱞᱢᱟᱨᱟᱣ ᱛᱮ ᱦᱚᱲ ᱦᱚᱸ ᱥᱟᱸᱜᱮ ᱠᱚ ᱤᱭᱟᱹ ᱠᱚ ᱵᱩᱡᱷᱟᱹᱣᱟ, ᱩᱛᱥᱟᱦᱚ ᱢᱩᱞᱚᱠ ᱡᱮᱴᱟ ᱠᱚ ᱢᱮᱛᱟᱜ ᱠᱟᱱᱟ᱾ ᱟᱹᱰᱤ ᱥᱟᱹᱨᱤ ᱠᱟᱛᱷᱟ᱾ ᱠᱩᱨᱩᱢᱩᱴᱩ ᱛᱟᱦᱮᱱᱟ ᱥᱮ ᱱᱚᱣᱟ ᱵᱷᱤᱰᱤᱭᱳ ᱛᱟᱞᱟᱛᱮ ᱡᱟᱦᱟᱸᱭ ᱠᱚ ᱚᱱᱠᱟ ᱨᱟᱹᱥᱠᱟᱹ ᱢᱮᱱᱟᱜ ᱠᱚ ᱛᱟᱵᱚᱱᱟ, ᱪᱟᱞᱟᱣ ᱵᱟᱲᱟᱜ ᱟᱠᱚ᱾ ᱚᱱᱟ ᱵᱷᱤᱰᱤᱭᱳ ᱛᱟᱞᱟ ᱞᱟᱹᱜᱤᱫ ᱢᱮᱱᱟ ᱡᱮ ᱚᱠᱚᱭ ᱠᱚ ᱢᱮᱱᱟᱜ ᱯᱮᱭᱟ ᱵᱟᱝᱞᱟᱫᱮᱥ ᱨᱮᱱ ᱥᱚᱢᱟᱡᱽ ᱥᱩᱥᱟᱹᱨᱤᱭᱟᱹ ᱠᱚ, ᱛᱚ ᱟᱞᱮ ᱵᱟᱝᱞᱟ ᱫᱤᱥᱚᱢ ᱨᱮ ᱟᱞᱮ ᱦᱚᱸ ᱦᱤᱨᱤ ᱞᱮᱯᱮ, ᱟᱞᱮ ᱦᱤᱨᱤ ᱠᱟᱛᱮ ᱟᱞᱮ ᱨᱮᱱ ᱥᱟᱱᱛᱟᱲ ᱥᱚᱢᱟᱡᱽ ᱨᱮ ᱚᱠᱚᱭ ᱢᱮᱱᱟᱜ ᱠᱚᱣᱟ, ᱵᱩᱜᱤ ᱵᱟᱹᱲᱤᱡ ᱡᱤᱱᱤᱥ, ᱚᱠᱟ ᱥᱟᱱᱛᱟᱲ ᱠᱟᱞᱪᱟᱨ, ᱢᱟᱱᱮ ᱚᱠᱟ ᱠᱚ ᱢᱮᱱᱟᱜ ᱠᱚᱣᱟ, ᱚᱱᱟ ᱠᱚ ᱟᱞᱮ ᱥᱮᱫ ᱥᱚᱫᱚᱨ ᱯᱮ, ᱞᱟᱹᱭ ᱥᱚᱫᱚᱨ ᱯᱮ᱾ ᱮᱠᱫᱚᱢ, ᱮᱠᱫᱚᱢ᱾ ᱚᱱᱟ ᱤᱧ ᱥᱮᱫ ᱠᱷᱚᱱ ᱱᱤᱛᱚᱜ ᱱᱮᱦᱚᱨ ᱛᱟᱦᱮᱱᱟ᱾ ᱟᱪᱪᱷᱟ, ᱱᱮᱦᱚᱨ ᱛᱟᱦᱮᱱᱟ, ᱱᱮᱣᱛᱟ ᱦᱚᱸ ᱛᱟᱦᱮᱱᱟ᱾ ᱱᱮᱣᱛᱟ ᱦᱚᱸ ᱛᱟᱦᱮᱱᱟ᱾ ᱡᱟᱜᱮ, ᱟᱨ ᱢᱤᱫᱴᱟᱝ ᱠᱟᱛᱷᱟᱧ ᱞᱟᱹᱭ ᱠᱮᱜᱼᱟ, ᱡᱟᱦᱟᱸᱧ ᱵᱟᱰᱟᱭ ᱠᱮᱜᱼᱟ ᱡᱮ ᱵᱟᱝᱞᱟᱫᱮᱥ ᱨᱮ ᱟᱵᱚᱨᱮᱱ ᱦᱚᱲ ᱡᱟᱹᱥᱛᱤ ᱠᱟᱭ ᱫᱚ ᱚᱱᱮ ᱡᱮᱢᱚᱱ ᱵᱟᱨ ᱦᱚᱨᱟ ᱚᱠᱟ ᱥᱤᱪᱩᱭᱮᱥᱚᱱ ᱢᱮᱱᱟᱜᱼᱟ, ᱟᱫᱚ ᱤᱧᱟᱹᱜ ᱟᱥᱚᱜ ᱟᱹᱧ, ᱠᱚᱢ ᱥᱮ ᱠᱚᱢ ᱫᱷᱚᱨᱚᱢ ᱡᱮ ᱡᱟᱨ ᱡᱟᱭᱜᱟ ᱨᱮ ᱛᱟᱦᱮᱸ ᱦᱚᱪᱚᱣᱟᱱ, ᱥᱟᱱᱛᱟᱲ ᱞᱮᱵᱮᱞ ᱨᱮ ᱡᱩᱫᱤ ᱯᱟᱞᱮ ᱢᱤᱫ ᱜᱟᱱ ᱞᱮᱱᱠᱷᱟᱱ, ᱦᱚᱭᱛᱳ ᱯᱚᱞᱤᱴᱤᱠᱟᱞᱤ ᱦᱚᱸ ᱵᱷᱟᱹᱜᱤ ᱡᱟᱭᱜᱟ ᱪᱟᱞᱟᱣ ᱜᱟᱱᱚᱜᱼᱟ᱾ ᱯᱟᱨᱯᱷᱚᱨᱢ ᱦᱩᱭᱩᱜᱼᱟ᱾ ᱡᱟ ᱧᱮᱞ ᱨᱮ ᱡᱟ ᱵᱩᱡᱷᱟᱹᱜ ᱠᱟᱱᱟ, ᱟᱵᱚ ᱚᱱᱟ ᱡᱟᱭᱜᱟ ᱨᱮᱵᱚᱱ ᱠᱮᱪᱟᱜ ᱠᱟᱱ ᱛᱮᱜᱮ ᱦᱚᱭᱛᱳ ᱚᱱᱟ ᱯᱚᱞᱤᱴᱤᱠᱟᱞᱤ ᱵᱟᱵᱚᱱ ᱞᱟᱦᱟ ᱫᱟᱲᱮᱭᱟᱜ ᱠᱟᱱᱟ, ᱩᱱᱟᱹᱜ ᱥᱟᱸᱜᱮ ᱢᱮᱡᱚᱨᱤᱴᱤ ᱵᱟᱵᱚᱱ ᱩᱫᱩᱜ ᱫᱟᱲᱮᱭᱟᱜ ᱠᱟᱱᱟ, ᱟᱹᱰᱤ ᱜᱟᱱ ᱡᱟᱭᱜᱟ ᱨᱮᱜᱮ ᱵᱚᱱ ᱯᱮᱨᱮᱸᱰᱮᱡᱚᱜ ᱠᱟᱱᱟ᱾ ᱦᱮᱸ, ᱦᱮᱸ᱾ ᱟᱫᱚ ᱚᱱᱟ ᱡᱟᱭᱜᱟ ᱨᱮ ᱡᱩᱫᱤ ᱠᱟᱹᱴᱤᱡ ᱛᱟᱞᱟᱝ ᱡᱚᱛᱚ ᱦᱚᱲ ᱵᱚᱱ ᱥᱮᱠᱨᱤᱯᱷᱟᱭᱤᱥᱟ, ᱥᱮ ᱚᱱᱟ ᱡᱟᱭᱜᱟ ᱨᱮ ᱵᱚᱱ ᱢᱤᱫ ᱫᱟᱲᱮᱭᱟᱜᱼᱟ, ᱯᱟᱞᱮᱱ ᱯᱚᱞᱤᱴᱤᱠᱟᱞᱤ ᱡᱩᱫᱤ ᱵᱟᱝᱞᱟᱫᱮᱥ ᱨᱮ ᱵᱷᱟᱹᱜᱤ ᱡᱟᱭᱜᱟᱭ ᱪᱟᱞᱟᱣ ᱫᱟᱲᱮᱭᱟᱜᱼᱟ, ᱛᱟᱦᱚᱞᱮ ᱠᱷᱟᱱ ᱛᱮᱦᱮᱧ ᱟᱵᱚᱣᱟᱜ ᱟᱹᱰᱤ ᱜᱟᱱ ᱜᱮ ᱡᱤᱱᱤᱥ ᱵᱚᱫᱚᱞ ᱪᱟᱵᱟᱜᱼᱟ ᱥᱟᱱᱛᱟᱲ ᱵᱷᱤᱛᱤᱨ ᱨᱮ᱾ ᱛᱚ ᱱᱚᱣᱟ ᱠᱚᱦᱚᱸ ᱠᱟᱹᱴᱤᱡ ᱫᱷᱮᱭᱟᱱ ᱡᱚᱛᱚ ᱦᱚᱲ ᱛᱮᱜᱮ ᱵᱚᱱ ᱫᱚᱦᱚᱭᱟ, ᱤᱱᱟᱹ ᱜᱮ ᱢᱮᱱ ᱨᱮᱭᱟᱜ ᱠᱟᱛᱷᱟ᱾ ᱢᱟ ᱮᱱᱠᱷᱟᱱ ᱟᱹᱰᱤ ᱠᱩᱥᱤ ᱨᱟᱹᱥᱠᱟᱹ ᱟᱴᱠᱟᱨ ᱮᱱᱟ᱾ ᱢᱟ ᱟᱫᱚ ᱦᱚᱨᱮᱱ ᱵᱟᱹᱵᱩ ᱛᱟᱹᱠᱤᱱ ᱟᱨᱦᱚᱸ ᱟᱹᱰᱤ ᱜᱟᱱ ᱯᱨᱳᱜᱨᱟᱢ ᱮᱨᱮᱧᱡᱽᱢᱮᱱᱴ, ᱢᱟᱱᱮ ᱵᱷᱟᱨᱚᱛ ᱨᱮᱠᱤᱱ ᱦᱮᱡ ᱟᱠᱟᱱ ᱠᱷᱟᱱ ᱫᱤᱥᱚᱢ ᱨᱮ ᱟᱹᱰᱤ ᱜᱟᱱ ᱜᱮ ᱥᱤᱰᱩᱞ ᱢᱮᱱᱟᱜ ᱛᱟᱹᱠᱤᱱᱟ᱾ ᱟᱫᱚ ᱡᱟᱦᱟᱸ ᱴᱩᱠᱩ ᱥᱚᱢᱚᱭ ᱧᱟᱢ ᱟᱠᱟᱱᱟ ᱤᱱᱟᱹ ᱨᱮ ᱱᱤᱱᱟᱹᱜ ᱥᱚᱢᱚᱭ ᱮᱢ ᱠᱷᱟᱹᱛᱤᱨ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ ᱥᱟᱶᱛᱮ ᱢᱟ ᱟᱹᱵᱤᱱ ᱦᱚᱸ ᱡᱚᱦᱟᱨ᱾ ᱡᱚᱦᱟᱨ᱾